ᱵᱟᱭ ᱢᱮᱛᱟᱜ ᱢᱮᱭᱟ? ᱛᱷᱟᱯᱟ ᱢᱮᱭᱟ ᱞᱮ, ᱤᱥᱤᱲᱟ ᱡᱩᱞ ᱞᱮᱭᱟᱢ ᱠᱟᱱᱟ᱾ ᱤᱥᱤᱲᱟᱹᱧᱟ, ᱤᱥᱤᱲ, ᱦᱤᱡᱩᱜ ᱢᱮ᱾ ᱟᱫᱚᱢ ᱪᱤᱠᱟᱹ ᱭᱟ, ᱵᱟᱹᱧ ᱥᱮᱱ ᱫᱟᱲᱮᱭᱟᱜᱼᱟ, ᱥᱮ? ᱟᱲᱮ, ᱟᱲᱮ ᱥᱮᱱᱛᱮ, ᱟᱲᱮ ᱥᱮᱱᱛᱮ, ᱫᱟᱹᱲ ᱥᱮᱱ ᱛᱮ᱾ ᱫᱟᱹᱲ ᱥᱮᱱ ᱛᱮ, ᱪᱤᱞᱤ ᱞᱮᱠᱟᱢ ᱵᱷᱟᱹᱵᱤᱧ ᱠᱟᱱᱟ? ᱛᱤᱨᱩ ᱢᱮ ᱫᱚ᱾ ᱪᱟᱢᱴᱟ ᱜᱮ ᱠᱷᱟᱹᱛᱤᱨ ᱮ ᱯᱚᱥᱲᱟᱭ ᱠᱟᱱᱟ᱾ ᱠᱩᱰᱤ ᱢᱮᱥᱟ ᱞᱟᱝ ᱢᱟᱜ ᱟᱢᱟ᱾ ᱵᱩᱡᱷᱟᱹᱣ? ᱦᱟᱹᱰᱩ ᱵᱩᱰᱷᱤ ᱨᱮ ᱠᱩᱰᱤ ᱢᱮᱥᱟ ᱞᱟᱝ ᱢᱟᱜ ᱟᱢᱟ᱾ ᱞᱟᱛᱟᱨ ᱠᱷᱚᱱ ᱪᱮᱫ ᱵᱩᱴᱟᱹ ᱨᱮ ᱪᱮᱛᱟᱱ ᱥᱮᱱ ᱠᱷᱚᱱ ᱦᱤᱡᱩᱜ ᱢᱮ᱾ ᱱᱚᱣᱟ ᱠᱚᱨᱮᱱᱟᱜ ᱪᱟᱯᱟᱫ ᱤᱭᱟᱹ ᱢᱮᱭᱟ᱾ ᱚᱪᱚᱜ ᱥᱟᱦᱟ ᱯᱮ, ᱢᱟᱭᱟᱢ ᱯᱟᱹᱥᱤᱨ ᱟᱯᱮᱭᱟ᱾ ᱢᱟᱭᱟᱢ ᱯᱟᱹᱥᱤᱨ ᱟᱯᱮᱭᱟ, ᱠᱩᱴᱟᱹᱢ ᱩᱛᱟᱹᱨ ᱱᱩᱭ ᱫᱚ ᱚᱠᱟ ᱞᱮᱠᱟ? ᱦᱤᱡᱩᱜ ᱢᱮ, ᱦᱤᱡᱩᱜ ᱢᱮ᱾ ᱚᱠᱟ ᱞᱮᱠᱟᱭ ᱢᱮᱱᱟ, ᱵᱟᱭ ᱴᱷᱤᱠᱟᱹ᱾ ᱠᱩᱴᱟᱹᱢ ᱜᱚᱡ᱾ बड़े खतरनाक लोग हैं। ᱵᱟᱨᱚ ᱵᱤᱫᱷᱣᱟᱹ ᱮᱱᱮᱡ ᱧᱟᱢ ᱠᱤᱱᱟ ᱥᱮ ᱵᱟᱹᱧ ᱧᱟᱢ ᱠᱤᱱᱟ ᱢᱟᱥᱮ? ᱛᱤᱱᱟᱹᱜ ᱩᱛᱤ ᱥᱩᱛᱤ ᱜᱮ ᱵᱟᱹᱫᱽ ᱢᱟᱠᱚ ᱵᱷᱩᱸᱵᱩᱠ ᱪᱟᱵᱟ ᱠᱮᱫ ᱛᱤᱧ ᱛᱮ ᱩᱛᱤ ᱥᱩᱛᱤ ᱜᱮ᱾ ᱛᱤᱱᱟᱹᱜ ᱜᱩᱰᱩ ᱠᱚ ᱩᱱᱟᱹᱜ ᱜᱮᱠᱚ ᱨᱟᱹᱥᱠᱟᱹᱭᱮᱱᱟ, ᱜᱩᱰᱩ ᱢᱟᱠᱚ ᱡᱚᱢ ᱢᱟᱠᱚ ᱡᱚᱢ ᱠᱮᱫ ᱠᱚᱣᱟ, ᱦᱟᱱᱮ ᱵᱟᱹᱫᱽ ᱢᱟᱠᱚ ᱵᱷᱩᱸᱵᱩᱠ ᱪᱟᱵᱟ ᱠᱮᱫ ᱛᱤᱧᱟ, ᱵᱷᱩᱸᱵᱩᱠ ᱢᱟᱠᱚ ᱵᱷᱩᱸᱵᱩᱠ ᱠᱮᱫ, ᱤᱱᱟᱹ ᱵᱟᱠᱷᱟᱱ ᱮᱥᱮᱫ ᱦᱚᱴᱚ ᱠᱟᱜ ᱯᱮ, ᱚᱱᱟ ᱦᱚᱸ ᱵᱟᱝ᱾ ᱤᱱᱟᱹ ᱱᱩᱠᱩ ᱫᱚ ᱯᱚᱨᱤᱵᱟᱨ ᱠᱚᱫᱚ ᱩᱱᱠᱩ ᱠᱚᱫᱚ ᱠᱚ ᱧᱟᱢ ᱮᱥᱮᱫ ᱫᱚ, ᱦᱟᱱᱮ ᱦᱟᱹᱱᱤᱭᱟᱜ ᱵᱟᱹᱫᱽ ᱠᱚ ᱦᱚᱴᱚᱨ ᱞᱮᱜᱮ, ᱱᱟᱹᱭᱟᱜ ᱵᱟᱹᱫᱽ ᱠᱚ ᱦᱚᱴᱚᱨ ᱞᱮᱜᱮ, ᱛᱟᱯᱚᱨᱮ ᱠᱚ ᱛᱚᱜᱚᱡ ᱠᱚᱣᱟ᱾ ᱱᱚᱜᱼᱚᱭ ᱜᱩᱰᱩ ᱢᱟ ᱡᱟᱦᱟᱸ ᱠᱚ ᱡᱚᱢ ᱠᱮᱫ ᱠᱚᱣᱟ, ᱡᱚᱢ ᱠᱮᱫ ᱠᱚᱣᱟ, ᱟᱨᱦᱚᱸ ᱦᱚᱞᱟ ᱢᱟᱫᱷᱮᱨ ᱠᱟᱴᱠᱚᱢ ᱠᱷᱩᱵ ᱠᱤᱱ ᱪᱟᱞᱟᱣ ᱠᱟᱱᱟ, ᱩᱱᱠᱤᱱ ᱵᱟᱨᱚ ᱵᱤᱫᱷᱣᱟᱹ ᱢᱟ᱾ ᱢᱟᱥᱮ ᱟᱨᱦᱚᱸ ᱚᱱᱟ ᱢᱟᱠᱤᱱ ᱛᱟᱹᱦᱩ ᱠᱤᱱ ᱵᱷᱩᱸᱵᱩᱠ ᱦᱚᱴᱚ ᱠᱟᱜ ᱫᱚ, ᱪᱷᱤ, ᱪᱷᱤ, ᱪᱷᱤ᱾ ᱧᱟᱢ ᱛᱮᱫ ᱧᱟᱢ ᱠᱤᱱᱟ ᱩᱱᱠᱤᱱ ᱵᱤᱡᱽᱞᱤ ᱪᱚᱛᱚᱨ ᱢᱟᱹᱡᱩ ᱮᱱᱟ ᱦᱮᱨᱮᱞ ᱛᱮᱫ ᱦᱚᱸ ᱵᱟᱠᱷᱟᱱ ᱢᱟᱱᱟᱭᱮ ᱛᱟᱢ ᱥᱮ, ᱠᱷᱟᱹᱴᱩᱣᱟᱹ ᱫᱚ ᱵᱟᱹᱵᱤᱱ ᱪᱟᱞᱟᱣ ᱫᱟᱲᱮᱭᱟᱜ ᱠᱟᱱᱟ, ᱦᱚᱲᱟᱜ ᱵᱟᱹᱫᱽ ᱨᱮᱱ ᱠᱟᱴᱠᱚᱢ ᱠᱚ ᱦᱟᱞᱟᱝ ᱟᱹᱜᱩ ᱠᱚᱛᱮ ᱵᱤᱱ ᱛᱚᱜᱚᱡ ᱠᱚᱣᱟ ᱵᱟ, ᱰᱟᱹᱝᱨᱤ ᱥᱟᱹᱲᱤ ᱫᱚ᱾ ᱟᱞᱮᱭᱟᱜ ᱜᱮ ᱵᱟᱹᱫᱽ ᱛᱟᱠᱚ, ᱟᱞᱮᱭᱟᱜ ᱫᱚ ᱵᱟᱹᱫᱽ ᱫᱚ ᱵᱟᱝ, ᱟᱞᱮ ᱫᱚ ᱱᱤᱭᱟᱹ ᱫᱷᱟᱣ ᱞᱮ ᱪᱟᱥᱟ ᱥᱮ ᱵᱟᱞᱮ ᱪᱟᱥᱟ, ᱱᱤᱛᱚᱜ ᱫᱚ ᱪᱟᱥ, ᱱᱤᱭᱟᱹ ᱫᱷᱟᱣ ᱫᱚ ᱪᱟᱥ ᱫᱚ ᱦᱩᱭᱩᱜ ᱛᱟᱞᱮᱭᱟ ᱥᱮ ᱵᱟᱝ ᱦᱩᱭᱩᱜ ᱛᱟᱞᱮᱭᱟ, ᱜᱩᱰᱩ ᱠᱚ ᱛᱚᱜᱚᱡ ᱠᱚᱣᱟ, ᱜᱩᱰᱩ ᱠᱚ ᱡᱚᱢ ᱠᱚᱣᱟ, ᱠᱟᱴᱠᱚᱢ ᱠᱚ ᱛᱚᱜᱚᱡ ᱠᱚᱫᱚ ᱚᱠᱚᱭ? ᱩᱱᱠᱩ ᱫᱚ ᱢᱮᱱᱟᱜ ᱛᱟᱠᱚ ᱨᱮᱥᱮ ᱠᱚ ᱛᱚᱜᱚᱡᱟ᱾ ᱡᱟᱛ ᱡᱟᱛᱟᱜ ᱫᱚ ᱤᱭᱟᱹ ᱫᱚ᱾ ᱟᱫᱚ ᱤᱧ ᱫᱚ ᱨᱟᱹᱜᱤ ᱜᱤᱧ ᱵᱩᱡᱷᱟᱹᱣ ᱪᱟᱵᱟ ᱠᱮᱫᱟ᱾ ᱟᱞᱮ ᱫᱚ ᱱᱤᱭᱟᱹ ᱫᱷᱟᱣ ᱫᱚᱞᱮ ᱪᱟᱥᱟ ᱥᱮ ᱵᱟᱞᱮ ᱪᱟᱥᱟ ᱞᱟᱹᱭ ᱢᱮ ᱢᱟᱥᱮ, ᱦᱮᱸ? ᱟᱞᱮ ᱫᱚᱞᱮ ᱡᱚᱢᱟ ᱥᱮ ᱵᱟᱞᱮ ᱡᱚᱢᱟ? ᱠᱟᱴᱠᱚᱢ ᱦᱟᱞᱟᱝ ᱦᱟᱞᱟᱝ ᱛᱮ ᱵᱷᱩᱣᱟᱹ ᱵᱟᱠᱚ ᱵᱷᱩᱜᱟᱹᱜ ᱪᱟᱵᱟ ᱠᱮᱫ ᱛᱟᱞᱮᱭᱟ᱾ ᱟᱫᱚ ᱟᱞᱮ ᱫᱚ ᱪᱮᱫ ᱞᱮ ᱪᱤᱠᱟᱹᱭᱟ? ᱪᱮᱫ ᱞᱮ ᱪᱤᱠᱟᱹᱭᱟ? ᱪᱮᱫ ᱞᱮ ᱪᱤᱠᱟᱹᱭᱟ? ᱦᱮᱸ? ᱮᱥᱮᱫ ᱠᱚᱢᱟ ᱵᱟᱝ ᱡᱚᱢ ᱤᱫᱤ ᱯᱮᱭᱟ᱾ ᱠᱷᱟᱹᱞᱤ ᱤᱭᱟᱹ ᱠᱟᱴᱠᱚᱢ ᱠᱚ ᱜᱩᱰᱩ ᱛᱟᱲᱟᱣ ᱠᱚᱢᱟ ᱡᱚᱢ ᱤᱫᱤ ᱯᱮᱭᱟ᱾ ᱟᱨ ᱚᱱᱟ ᱮᱥᱮᱫ ᱠᱚᱫᱚ ᱵᱟᱝ, ᱪᱮᱫ ᱦᱚᱸ ᱵᱟᱝ᱾ ᱦᱮᱸ? ᱦᱮᱸ? ᱮ ᱜᱚ, ᱮ ᱜᱚ, ᱦᱮᱡ ᱞᱮᱱ ᱢᱮᱥᱮ᱾ ᱦᱮᱡ ᱞᱮᱱ ᱢᱮᱥᱮ᱾ ᱱᱩᱭ ᱠᱷᱟᱹᱰᱩ ᱵᱟᱹᱦᱩ ᱫᱚ ᱚᱠᱚᱭ ᱮᱜᱮᱨᱮ ᱠᱟᱱᱟ? ᱩᱛᱤ ᱥᱩᱛᱤ ᱮᱜᱮᱨ ᱠᱮᱫ ᱫᱚᱭ᱾ ᱪᱮᱫ? ᱚᱠᱚᱭ ᱮᱜᱮᱨᱮ ᱠᱟᱱᱟ? ᱚᱱᱟ ᱜᱮᱛᱚ, ᱚᱠᱚᱭᱟᱜ ᱧᱩᱛᱩᱢ ᱦᱚᱸᱛᱚ ᱵᱟᱭ ᱞᱟᱹᱭ᱾ ᱚᱠᱚᱭᱟᱜ ᱧᱩᱛᱩᱢ ᱦᱚᱸᱛᱚ ᱵᱟᱭ ᱞᱟᱹᱭ ᱠᱮᱫ᱾ ᱫᱟᱹᱛᱟᱹᱱᱤ ᱫᱟᱹᱛᱟᱹᱱᱤ ᱛᱮ ᱦᱮᱡ ᱮᱱᱟᱭ, ᱦᱟᱱᱛᱮ ᱚᱱᱟ ᱩᱢᱨᱤᱛ ᱫᱟᱨᱮ ᱠᱚᱭ ᱠᱚᱭᱚᱜ ᱵᱟᱲᱟ ᱠᱮᱫ ᱛᱮ ᱟᱨᱦᱚᱸᱭ ᱨᱩᱣᱟᱹᱲ ᱮᱱᱟ᱾ ᱦᱳᱭ᱾ ᱟᱨ ᱠᱟᱴᱠᱚᱢ ᱠᱟᱛᱷᱟᱭ ᱞᱟᱹᱭ ᱛᱟᱦᱮᱸᱫ, ᱜᱩᱰᱩ ᱠᱟᱛᱷᱟ ᱠᱚᱭ ᱞᱟᱹᱭ ᱛᱟᱦᱮᱸᱫ, ᱚᱠᱚᱭ? ᱟᱪᱪᱷᱟ, ᱟᱪᱪᱷᱟ, ᱦᱚᱞᱟ ᱡᱮ ᱠᱟᱴᱠᱚᱢᱮᱢ ᱨᱤᱫᱟᱜ ᱞᱟᱝ ᱫᱚ, ᱩᱱᱠᱩ ᱠᱟᱴᱠᱚᱢ ᱫᱚ ᱚᱠᱟ ᱠᱷᱚᱱᱮᱢ ᱟᱹᱜᱩ ᱞᱮᱫ ᱠᱚᱣᱟ? ᱩᱱᱠᱩ ᱠᱟᱴᱠᱚᱢ ᱵᱟ? ᱦᱳᱭ᱾ ᱚᱱᱮ ᱫᱚ ᱜᱚ, ᱚᱱᱮ ᱪᱮᱫ ᱠᱚ ᱞᱟᱹᱭᱟ, ᱚᱱᱮ ᱪᱮᱫ ᱫᱟᱨᱮ? ᱚᱱᱮ ᱠᱟᱫᱟᱢ ᱫᱟᱨᱮ? ᱦᱮᱸ᱾ ᱠᱟᱫᱟᱢ ᱫᱟᱨᱮ, ᱚᱱᱟ ᱞᱟᱛᱟᱨ ᱚᱱᱮ ᱢᱤᱫᱴᱤᱡ ᱵᱟᱹᱭᱦᱟᱹᱲ ᱢᱮᱱᱟᱜ ᱫᱚ, ᱦᱮᱸ᱾ ᱚᱱᱟ ᱵᱟᱹᱭᱦᱟᱹᱲ ᱠᱷᱚᱱᱤᱧ ᱟᱹᱜᱩ ᱞᱮᱫ ᱠᱚ ᱛᱟᱦᱮᱸᱫ᱾ ᱪᱟᱵᱟ ᱠᱟᱜ ᱟᱢ ᱛᱚᱵᱮ᱾ ᱚᱱᱟ ᱵᱟᱹᱭᱦᱟᱹᱲ ᱫᱚ ᱱᱩᱠᱩ ᱠᱷᱟᱹᱰᱩ ᱛᱟᱠᱚᱣᱟᱜ ᱠᱟᱱᱟ, ᱵᱩᱡᱷᱟᱹᱣ ᱠᱮᱜ ᱟᱢ? ᱠᱷᱟᱹᱰᱩ ᱛᱟᱠᱚᱣᱟᱜ ᱵᱟᱹᱭᱦᱟᱹᱲ ᱠᱟᱱᱟ? ᱛᱚᱵᱮ? ᱟᱫᱚ ᱠᱟᱴᱠᱚᱢ ᱟᱹᱜᱩ ᱛᱮᱦᱚᱸ ᱟᱫᱚ ᱚᱱᱠᱟᱭ ᱮᱜᱮᱨᱟ? ᱛᱚᱵᱮ ᱫᱚ ᱡᱟᱦᱟᱸᱧ ᱴᱷᱤᱠᱟᱹ ᱠᱮᱜᱼᱟ, ᱟᱢ ᱜᱮ ᱛᱚᱵᱮ ᱮᱜᱮᱨᱮᱫ ᱢᱮ ᱛᱟᱦᱮᱸᱜ ᱟᱭ, ᱵᱩᱡᱷᱟᱹᱣ ᱠᱮᱜ ᱟᱢ? ᱚᱱᱟ ᱠᱟᱴᱠᱚᱢ ᱠᱟᱛᱷᱟ ᱠᱚᱭ ᱞᱟᱹᱭᱟ ᱢᱮᱱᱫᱚ ᱟᱢ ᱜᱮ᱾ ᱟᱨ ᱛᱚ ᱚᱱᱮ ᱜᱩᱰᱩ ᱞᱟ ᱠᱟᱛᱷᱟᱭ ᱞᱟᱹᱭᱮᱜᱼᱟ, ᱚᱱᱟ ᱜᱩᱰᱩ ᱞᱟ ᱠᱟᱛᱷᱟ ᱫᱚ ᱟᱢ ᱯᱟᱞᱮᱢ ᱞᱟ ᱞᱮᱫ ᱠᱚᱣᱟ ᱟᱠᱚᱣᱟᱜ ᱟᱲᱮ ᱨᱮ? ᱚᱱᱟ ᱢᱟ ᱦᱟᱱᱮ ᱨᱚᱡᱚ ᱡᱚᱠᱷᱟ᱾ ᱨᱚᱡᱚ ᱡᱚᱠᱷᱟ ᱨᱮ? ᱦᱳᱭ᱾ ᱮᱱᱠᱷᱟᱱ ᱢᱟ ᱛᱚ ᱵᱮᱥ ᱴᱷᱤᱠ ᱚᱸᱰᱮ ᱯᱟᱞᱮᱢ ᱠᱷᱟᱫᱟ ᱵᱟᱫᱟ ᱦᱚᱴᱚ ᱟᱠᱟᱫ ᱛᱟᱠᱚᱣᱟ᱾ ᱟᱫᱚ ᱥᱮ? ᱚᱱᱟ ᱫᱚ ᱢᱟᱨᱮᱭᱮᱱ ᱫᱚ᱾ ᱟᱨ ᱢᱟᱨᱮᱭᱮᱱ ᱨᱮᱦᱚᱸ ᱟᱫᱚ ᱚᱱᱟ ᱫᱚ ᱪᱮᱫ, ᱟᱫᱚ ᱡᱩᱲᱟᱹᱭ ᱨᱩᱣᱟᱹᱲ ᱜᱚᱫ ᱮᱱᱛᱮ ᱱᱟᱦᱟᱜ᱾ ᱦᱳᱭ, ᱚᱱᱟ ᱫᱚ ᱤᱱᱠᱟᱹ ᱜᱮ ᱛᱟᱦᱮᱸ ᱠᱟᱱᱟ᱾ ᱤᱱᱠᱟᱹ ᱜᱮ ᱟᱫᱚᱢ ᱞᱟ ᱠᱷᱟᱫᱟ ᱵᱟᱫᱟ ᱦᱚᱴᱚ ᱠᱟᱜᱼᱟ, ᱚᱱᱟ ᱦᱚᱸ ᱯᱟᱞᱮ ᱵᱟᱢ ᱥᱤᱫᱷᱟᱹ ᱦᱚᱴᱚ ᱠᱟᱜᱼᱟ, ᱟᱨ ᱪᱮᱫᱟᱜ ᱵᱟᱭ ᱮᱜᱮᱨ ᱟᱫᱚ ᱩᱱ ᱡᱚᱠᱷᱟ ᱫᱚ ᱫᱟᱜ ᱠᱚ ᱵᱟᱹᱱᱩᱜ ᱫᱚ᱾ ᱟᱨ ᱫᱟᱜ ᱠᱚ ᱵᱟᱹᱪᱩᱜ ᱨᱮᱦᱚᱸ ᱟᱫᱚ ᱱᱤᱛᱚᱜ ᱚᱱᱟ ᱥᱤᱫᱷᱟᱹ ᱦᱩᱭ ᱟᱠᱚᱣᱟ ᱥᱮ ᱵᱟᱝᱟ? ᱥᱤᱫᱷᱟᱹ ᱟᱠᱚ, ᱨᱟᱹᱜᱤᱜ ᱠᱟᱱᱟ ᱠᱚ, ᱟᱢ ᱞᱟ ᱞᱮᱫ ᱠᱚᱣᱟᱢ᱾ ᱚᱱᱟ ᱥᱤᱫᱷᱟᱹ ᱛᱚᱨᱟ ᱫᱚᱨᱠᱟᱨᱚᱜ ᱠᱟᱱ ᱚᱱᱟ ᱛᱟᱦᱮᱸᱫ᱾ ᱢᱟᱨᱮᱱᱟᱜ ᱠᱚ ᱟᱫᱚ ᱫᱩᱥᱨᱟᱹ ᱚᱱᱟ ᱥᱚᱡᱷᱮ ᱦᱩᱭᱩᱜᱼᱟ ᱥᱮ ᱪᱮᱫ? ᱟᱨ ᱵᱟ ᱪᱮᱫᱟ ᱥᱚᱵᱽᱡᱤ ᱵᱟᱠᱷᱟᱡ ᱫᱚ ᱢᱟ ᱫᱚ ᱢᱟᱥᱮ ᱟᱨ ᱵᱟᱠᱷᱟᱡ ᱵᱷᱟᱸᱜᱟᱴ ᱪᱟᱵᱟᱜᱼᱟ ᱵᱟᱥᱮ? ᱵᱷᱟᱸᱜᱟᱴ ᱪᱟᱵᱟᱜᱼᱟ, ᱱᱤᱛᱚᱜ ᱪᱟᱥ ᱫᱤᱱ ᱥᱮᱴᱮᱨᱮᱱᱟ, ᱟᱨᱚ ᱡᱩᱫᱤ ᱫᱤᱱ ᱜᱮ ᱦᱟᱸᱜ ᱮᱜᱮᱨᱟᱭ ᱱᱚᱝᱠᱟ᱾ ᱵᱟᱢ ᱧᱮᱞᱮ ᱠᱟᱱᱟ ᱚᱠᱟ ᱞᱮᱠᱟ ᱩᱱᱤ ᱛᱤᱱᱟᱹᱜ ᱥᱟᱦᱚᱥ ᱛᱮ ᱵᱚᱞᱚᱭ ᱛᱮ ᱮᱜᱮᱨ ᱦᱚᱴᱚ ᱠᱟᱜ ᱞᱟᱝ ᱫᱚᱭ? ᱢᱟᱱᱮ ᱦᱟᱸᱜ ᱡᱮ ᱥᱤᱫᱷᱟᱹ ᱫᱚ ᱵᱟᱭ ᱢᱮᱛᱟ ᱞᱟᱝ ᱠᱟᱱᱟ᱾ ᱥᱤᱫᱷᱟᱹ ᱫᱚ ᱵᱟᱭ ᱢᱮᱱᱮᱜᱼᱟ᱾ ᱵᱟᱝᱟ, ᱥᱤᱫᱷᱟᱹ ᱪᱮᱫ ᱠᱷᱟᱹᱛᱤᱨ ᱵᱟᱭ ᱢᱮᱱᱮᱜᱼᱟ ᱤᱧ ᱴᱷᱤᱠᱟᱹ ᱠᱮᱜᱼᱟ᱾ ᱪᱮᱫ ᱞᱮᱠᱟ? ᱦᱮᱸ? ᱪᱮᱫ ᱞᱮᱠᱟ ᱨᱮ? ᱩᱱ ᱡᱚᱠᱷᱟᱜ ᱫᱚ ᱵᱩᱡᱷᱟᱹᱣ᱾ ᱭᱟ, ᱤᱧ ᱥᱩᱢᱩᱝ ᱫᱚ ᱵᱟᱝ ᱫᱚ᱾ ᱟᱫᱚ? ᱦᱟᱹᱱᱤ ᱨᱟᱹᱛᱩᱭ ᱢᱮᱥᱟ ᱞᱮᱱᱟ᱾ ᱦᱚᱸ᱾ ᱦᱮᱸ? ᱛᱟᱯᱚᱨᱮ ᱱᱟᱹᱭ ᱠᱩᱴᱤᱭ ᱢᱮᱥᱟ ᱞᱮᱱᱟ᱾ ᱦᱚᱸ᱾ ᱵᱩᱡᱷᱟᱹᱣ ᱠᱮᱜᱼᱟᱢ? ᱱᱩᱠᱩ ᱠᱚ ᱡᱷᱚᱛᱚ ᱠᱚ ᱢᱮᱥᱟ ᱞᱮᱱᱟ᱾ ᱟᱫᱚ ᱢᱮᱥᱟ, ᱟᱫᱚ ᱩᱱᱠᱩ ᱠᱚᱫᱚ ᱟᱫᱚ ᱢᱮᱛᱟ ᱟᱠᱚ ᱠᱟᱱᱟ ᱥᱮ ᱵᱟᱝᱟ? ᱟᱢ ᱥᱩᱢᱩᱝ ᱜᱮ ᱢᱮᱛᱟᱦᱟᱢ ᱠᱟᱱ ᱫᱚᱭ᱾ ᱠᱩᱲᱤ ᱵᱟᱨ ᱴᱷᱤᱨᱟᱹ ᱜᱤᱧ ᱵᱩᱡᱷᱟᱹᱣ, ᱱᱚᱝᱠᱟ ᱫᱚᱧ ᱞᱟᱹᱭᱟᱢ ᱠᱟᱱᱟ᱾ ᱚᱱᱟ ᱢᱟ ᱠᱟᱛᱷᱟ ᱜᱮ, ᱦᱟᱯᱮ ᱤᱧᱤᱧ ᱪᱟᱞᱟᱣ ᱞᱮᱱ ᱜᱮ, ᱵᱩᱡᱷᱟᱹᱣ᱾ ᱨᱟᱹᱛᱩ ᱟᱨ ᱠᱩᱴᱤ ᱴᱷᱮᱡ ᱠᱟᱹᱴᱤᱡ ᱤᱧ ᱥᱮᱱᱚᱜᱼᱟ᱾ ᱯᱟᱞᱮ ᱩᱱᱠᱤᱱᱮ ᱞᱟᱹᱭ ᱠᱟᱜ ᱠᱤᱱᱟᱭ ᱥᱮ ᱵᱟᱝᱟ, ᱥᱮ ᱱᱚᱝᱠᱟ ᱮᱜᱮᱨ ᱠᱟᱜᱼᱟᱭ ᱥᱮ ᱵᱟᱝᱟ, ᱮᱱᱠᱷᱟᱱ ᱵᱟᱲᱟᱭᱚᱜᱼᱟ, ᱵᱩᱡᱷᱟᱹᱣ᱾ ᱩᱛᱤ ᱥᱩᱛᱤ ᱫᱚ᱾ ᱢᱩᱱᱜᱟᱹ ᱟᱲᱟᱜ ᱠᱟᱹᱴᱤᱡ ᱤᱧ ᱛᱤᱭᱳᱜ ᱠᱮᱭᱟ ᱦᱩᱱᱟᱹᱝ, ᱠᱚᱨᱦᱟ ᱧᱚᱜ ᱠᱮᱭᱟ ᱞᱟᱝ ᱦᱩᱱᱟᱹᱝ᱾ ᱦᱳᱭ, ᱚᱱᱟᱜᱮ ᱤᱧ ᱦᱚᱧ ᱢᱮᱱᱮᱫ ᱛᱟᱦᱮᱸᱫ, ᱩᱛᱩ ᱢᱟ ᱪᱮᱫ ᱦᱚᱸ ᱵᱟᱹᱪᱩᱜ, ᱫᱩ ᱵᱟᱠᱷᱟᱱ ᱛᱤᱭᱳᱜ ᱜᱚᱫᱟᱢ ᱥᱮ, ᱥᱮᱱ ᱢᱟᱲᱟᱝᱚᱜ ᱵᱟᱝᱟ, ᱵᱟᱝᱟ, ᱠᱟᱛᱷᱟ ᱠᱷᱟᱨᱟᱯᱟ, ᱱᱩᱭ ᱫᱚ ᱜᱚᱴᱟᱭ ᱰᱷᱟᱱᱰᱨᱟ ᱜᱚᱫ ᱠᱟᱜᱼᱟᱭ᱾ ᱚᱱᱟ ᱢᱟ ᱠᱟᱛᱷᱟ ᱜᱮ᱾ ᱫᱩ, ᱫᱩ, ᱪᱟᱞᱟᱣ ᱞᱮᱱ ᱜᱮ ᱢᱟᱲᱟᱝ᱾ ᱞᱚᱜᱚᱱ ᱪᱟᱞᱟᱜ ᱢᱮ᱾ ᱟᱹᱰᱤ ᱟᱡᱟᱜ ᱤᱪᱪᱷᱟ ᱫᱚ ᱢᱟᱱᱮ, ᱵᱚᱞᱚ ᱠᱟᱛᱮ ᱱᱟᱯᱟᱭᱮᱢ ᱮᱜᱮᱨ ᱡᱚᱝᱟᱜ ᱠᱟᱱᱟ᱾ ᱵᱟᱢ ᱴᱷᱤᱠᱟᱹ ᱜᱚᱫ ᱟᱠᱟᱫ ᱞᱤᱧᱟ ᱚᱠᱟ ᱞᱮᱠᱟ ᱨᱮ᱾ ᱪᱮᱞᱟ ᱠᱩᱴᱤ, ᱟᱢᱟᱜ ᱠᱚ ᱤᱭᱟᱹ ᱴᱤᱵᱤ ᱡᱮ ᱥᱮ ᱵᱟᱝ ᱭᱟ? ᱭᱟ, ᱩᱠᱩᱨ ᱮᱱᱟᱝ ᱠᱷᱚᱱᱤᱧ ᱛᱷᱤᱨ ᱠᱟᱱ, ᱤᱧ ᱞᱟᱹᱭᱮᱫᱼᱟ ᱱᱟ ᱢᱤᱫᱴᱟᱝ ᱜᱟᱱ ᱜᱟᱹᱲᱟᱹᱭ ᱛᱟᱹᱱᱤᱡ ᱡᱩᱫᱤ ᱜᱮᱨᱟ ᱧᱟᱢ ᱞᱮᱠᱷᱟᱱᱮ, ᱭᱟ, ᱤᱧ ᱥᱮᱱ ᱜᱮ ᱯᱩᱭ ᱢᱟᱢ ᱴᱚᱭ ᱴᱚᱭ ᱠᱟᱜ ᱛᱟᱭᱟ᱾ ᱭᱟ, ᱦᱟᱯᱮ ᱠᱩᱴᱤ, ᱟᱞᱚᱢ ᱥᱟᱶᱛᱮ, ᱤᱧᱟᱜ ᱴᱤᱵᱤ ᱡᱮ᱾ ᱢᱟ, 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 ᱢᱟ᱾ ᱴᱤᱵᱤ ᱡᱮ, ᱦᱟᱯᱮ, ᱦᱟᱯᱮ, ᱦᱟᱯᱮ᱾ ᱭᱟ, ᱢᱟ, ᱵᱮᱥ ᱴᱷᱤᱠ ᱜᱮᱨ ᱩᱨᱤᱡ ᱧᱚᱜ ᱦᱚᱪᱚᱭ ᱢᱮ, ᱵᱟᱲᱟᱭᱟᱢ? ᱜᱮᱨ ᱟᱠᱟᱫ, ᱜᱮᱨ ᱜᱮᱨ ᱩᱨᱤᱡ ᱠᱟᱛᱮ ᱮᱱᱟᱝ ᱜᱚᱦᱚᱲ ᱢᱮ᱾ ᱢᱟ᱾ ᱜᱮᱨ ᱩᱨᱤᱡ ᱠᱟᱛᱮ ᱮᱱᱟᱝ ᱜᱚᱦᱚᱲ ᱢᱮ, ᱵᱩᱡᱷᱟᱹᱣ ᱠᱮᱜᱼᱟᱢ? ᱜᱚᱦᱚᱲ ᱤᱧ᱾ ᱡᱩᱫᱤᱢ ᱯᱟᱲᱟᱣ ᱠᱟᱫᱮᱭᱟ ᱢᱮᱱᱠᱷᱟᱱ ᱱᱟᱦᱟᱜ ᱡᱚᱡᱚᱢ ᱢᱮᱥᱟ ᱨᱮᱦᱚᱸ ᱞᱟᱝ ᱥᱤᱯᱤᱭᱮᱭᱟ᱾ ᱟᱨ ᱢᱟ ᱪᱟᱠᱷᱱᱟ᱾ ᱦᱳᱭ ᱥᱟᱲᱟ, ᱤᱭᱟᱹ ᱯᱩᱪᱩᱡ ᱱᱟ ᱫᱚᱱ ᱠᱮᱫ᱾ ᱞᱟᱹᱭᱟᱢ ᱠᱟᱱᱟ ᱟᱞᱚᱢ ᱦᱩᱨᱤ ᱦᱟᱛᱟᱲᱟ ᱱᱩᱭ ᱫᱚ᱾ ᱭᱟ ᱢᱟ, ᱩᱱᱤ ᱦᱚᱸ ᱵᱟᱢ ᱵᱟᱹᱲᱛᱤ ᱫᱟᱲᱮᱭᱟᱫᱮ ᱫᱚ᱾ ᱯᱩᱪᱩᱡ ᱱᱟ ᱫᱚᱱ ᱨᱩᱣᱟᱹᱲ ᱠᱮᱫ ᱫᱚ᱾ ᱯᱩᱪᱩᱡ ᱮᱱᱟ ᱵᱤᱞᱤ, ᱫᱟᱠᱟ ᱧᱚᱜ ᱜᱚᱦᱚᱲ ᱢᱮ᱾ ᱫᱟᱠᱟ ᱧᱚᱜ ᱜᱮ ᱜᱚᱦᱚᱲ ᱞᱮᱫᱟ᱾ ᱦᱟᱯᱮ ᱯᱟᱲᱟᱜ, ᱯᱟᱲᱟᱜ, ᱫᱩᱥᱨᱟᱹᱭ ᱯᱟᱲᱟᱜ᱾ ᱡᱚᱢ ᱯᱚᱦᱚᱴ ᱟᱠᱟᱱᱟ, ᱦᱤᱡᱩᱜᱼᱟ ᱵᱟᱭ ᱟᱨᱦᱚᱸ᱾ ᱦᱚᱸ᱾ ᱭᱟ, ᱟᱹᱰᱤ ᱢᱚᱴᱟ ᱜᱮᱭᱟ᱾ ᱦᱟᱹᱠᱩ ᱠᱚ ᱛᱚᱜᱚᱡ ᱠᱚᱣᱟ, ᱠᱟᱴᱠᱚᱢ ᱠᱚ ᱛᱚᱜᱚᱡ ᱠᱚᱣᱟ, ᱡᱤᱞ ᱠᱚ ᱡᱚᱢᱟ, ᱜᱩᱰᱩ ᱠᱚ ᱛᱚᱜᱚᱡ ᱠᱚᱣᱟ᱾ ᱜᱚᱴᱟ ᱵᱟᱹᱫᱽ ᱦᱚᱲᱟᱜ ᱠᱚ ᱰᱷᱚᱰᱟ ᱪᱟᱵᱟ ᱠᱟᱜ ᱛᱮ ᱚᱱᱟ ᱵᱷᱟᱛᱟ ᱨᱩᱣᱟᱹᱲ ᱫᱚ ᱵᱟᱠᱚ ᱫᱟᱲᱮᱭᱟᱜᱼᱟ᱾ ᱛᱚᱜᱚᱡᱮᱜᱼᱟ ᱠᱚ, ᱦᱟᱹᱠᱩ ᱠᱟᱴᱠᱚᱢ ᱠᱚ ᱡᱚᱢᱮᱫ ᱠᱚᱣᱟ᱾ ᱦᱮᱸ, ᱟᱯᱮ ᱤᱧ ᱭᱟ ᱢᱟ, ᱱᱩᱭ ᱱᱚᱝᱠᱟ ᱛᱮ ᱢᱤᱫ ᱦᱚᱲᱮ ᱪᱟᱞᱟᱣᱮᱱᱟ, ᱧᱮᱞ ᱠᱮᱫᱮᱭᱟ ᱥᱮ ᱵᱟᱝᱟ? ᱭᱟ, ᱦᱳᱭ, ᱧᱮᱞ ᱠᱮᱫᱮᱭᱟ, ᱪᱮᱫ ᱠᱚᱪᱚ ᱵᱚᱜᱚᱨ ᱵᱚᱜᱚᱨ ᱪᱟᱞᱟᱜ ᱠᱟᱱᱟ᱾ ᱭᱟ, ᱚᱱᱟᱜᱮ, ᱯᱟᱞᱮ ᱱᱩᱭ ᱠᱚᱭᱚᱜᱟᱜ ᱞᱟᱝ ᱛᱮ ᱦᱟᱹᱠᱩ ᱠᱚ ᱵᱟᱠᱚ ᱜᱮᱨᱮᱜᱼᱟ᱾ ᱩᱱᱟᱹᱜ ᱤᱧ ᱢᱮᱛᱟᱜ ᱠᱚ ᱨᱮᱦᱚᱸ ᱩᱠᱩᱨ ᱠᱚ ᱟᱸᱡᱚᱢᱮᱜᱼᱟ, ᱞᱩᱛᱩᱨ ᱠᱚᱨᱮ ᱫᱚ ᱰᱷᱩᱠᱟᱹᱣ ᱟᱠᱚ ᱠᱟᱱ ᱜᱮᱭᱟ᱾ ᱮᱱ ᱨᱮᱦᱚᱸ ᱠᱤᱱ ᱛᱚᱯᱚᱜ ᱠᱟᱱ ᱛᱮ ᱱᱚᱰᱮ ᱠᱤᱱ ᱦᱟᱹᱠᱩ ᱠᱤᱱ ᱦᱟᱹᱠᱩ ᱠᱟᱱ᱾ ᱟᱫᱚ ᱠᱤᱱ ᱞᱚᱦᱚᱢᱚᱜ ᱠᱟᱱᱟ᱾ ᱮ ᱠᱩᱴᱤ᱾ ᱦᱳᱭ᱾ ᱭᱟ, ᱟᱞᱟᱝ ᱜᱮ ᱞᱟᱹᱭ ᱟᱞᱟᱝ ᱠᱟᱱᱟ ᱪᱮᱫ? ᱭᱟ, ᱦᱳᱭ, ᱚᱱᱟ ᱛᱮ ᱞᱟᱹᱭ ᱫᱚ, ᱤᱭᱟᱹ ᱢᱟ ᱵᱟᱹᱠᱤᱱ ᱟᱸᱡᱚᱢᱮᱜᱼᱟ, ᱮᱱ ᱨᱮᱦᱚᱸ ᱠᱤᱱ ᱛᱷᱤᱨ ᱠᱟᱱᱟ᱾ ᱱᱩᱭ ᱧᱮᱞ ᱞᱮ ᱜᱮ, ᱢᱤᱫ ᱥᱟᱵ ᱦᱚᱸ ᱵᱟᱢ ᱦᱩᱭᱩᱜᱼᱟ, ᱟᱹᱞᱤᱧ ᱮ ᱫᱷᱚᱢᱠᱟᱱᱤᱡ ᱢᱮᱭᱟ, ᱠᱚᱞᱥᱟ ᱥᱟᱵ᱾ ᱚᱱᱮ ᱵᱟᱠᱷᱟᱱ ᱫᱚ ᱯᱚᱠᱚᱲ ᱪᱟᱵᱟ᱾ ᱦᱮᱸ, ᱨᱚᱲ ᱜᱚᱫᱮᱜᱼᱟ᱾ ᱭᱟ, ᱦᱟᱹᱠᱩ ᱟᱹᱞᱤᱧ ᱭᱟ, ᱨᱟᱹᱛᱩ, ᱨᱟᱹᱛᱩ ᱭᱟ᱾ ᱭᱟ, ᱟᱹᱵᱤᱱ ᱫᱚ ᱱᱚᱰᱮ ᱵᱟ? ᱦᱮᱡ ᱮᱱᱟ ᱵᱟ? ᱭᱟ, ᱯᱟᱲᱟᱣ ᱠᱮᱫ ᱠᱚᱣᱟ ᱵᱤᱱ? ᱭᱟ, ᱚᱠᱟᱨᱮ ᱯᱩᱪᱩᱡ ᱦᱚᱪᱚ ᱠᱮᱫᱟ ᱞᱤᱧ? ᱭᱟ, ᱪᱮᱫ ᱤᱧ ᱞᱟᱹᱭᱮᱜᱼᱟ ᱢᱟᱥᱮ? ᱱᱩᱱ ᱢᱟᱨᱟᱝ ᱮ ᱯᱩᱪᱩᱡ ᱦᱚᱪᱚ ᱦᱳᱭ, ᱠᱮᱫᱮᱭᱟ᱾ ᱭᱟ, ᱢᱮᱴᱟᱨ ᱠᱟᱹᱴᱤᱡ ᱥᱤᱨᱤᱭᱟᱥ ᱟᱠᱟᱱᱟ ᱭᱟ᱾ ᱦᱮᱸ? ᱪᱮᱫ? ᱦᱮᱸ? ᱭᱟ, ᱪᱮᱫ ᱭᱟ? ᱟᱹᱵᱤᱱ ᱫᱚ ᱵᱟᱹᱵᱤᱱ ᱟᱸᱡᱚᱢ ᱜᱚᱫ ᱠᱟᱜᱼᱟ᱾ ᱪᱮᱫ, ᱪᱮᱫ? ᱭᱟ, ᱩᱱᱤ ᱠᱷᱟᱹᱰᱩ ᱵᱟᱹᱦᱩ ᱱᱚᱛᱮ ᱵᱟᱭ ᱦᱮᱡ ᱟᱠᱟᱱᱟ? ᱚᱠᱟᱨᱮ ᱭᱟ, ᱦᱮᱡ ᱞᱮᱱᱟ? ᱱᱤᱛ ᱜᱮ ᱦᱮᱡ ᱞᱮᱱ ᱛᱟᱦᱮᱸ, ᱜᱚᱸᱫᱚᱨ ᱜᱚᱸᱫᱚᱨ ᱯᱟᱨᱚᱢ ᱮᱱᱟ, ᱜᱚᱸᱫᱚᱨ ᱜᱚᱸᱫᱚᱨ ᱱᱟ ᱥᱮ? ᱦᱳᱭ ᱭᱟ᱾ ᱭᱟ, ᱴᱚᱞᱟ ᱜᱚᱴᱟᱭᱟ ᱰᱷᱟᱱᱰᱨᱟ ᱠᱟᱜᱼᱟᱭ᱾ ᱪᱮᱫ ᱠᱟᱛᱷᱟ? ᱭᱟ, ᱦᱟᱱᱮ ᱡᱚ, ᱦᱟᱱᱮ ᱨᱚᱡᱚ ᱡᱚᱠᱷᱟ ᱜᱩᱰᱩ ᱵᱚᱱ ᱛᱟᱲᱟᱣ ᱞᱮᱫ ᱠᱚᱫᱚ᱾ ᱦᱳᱭ, ᱦᱟᱱᱮ ᱡᱮ, ᱦᱟᱱᱮ 18ᱴᱤ ᱵᱚᱱ ᱧᱟᱢ ᱞᱮᱫ᱾ ᱦᱳᱭ᱾ ᱭᱟ, ᱵᱩᱥ ᱜᱩᱰᱩ᱾ ᱦᱳᱭ, ᱚᱱᱮ ᱵᱚᱱ ᱯᱤᱴᱤ ᱜᱩᱛᱤ ᱞᱮᱫ ᱫᱚ᱾ ᱟᱹᱰᱤ ᱠᱚ ᱭᱟ, ᱱᱚᱜᱼᱚᱭ ᱡᱮ ᱱᱤᱭᱟᱹ ᱫᱷᱟᱣ ᱫᱟᱜ ᱠᱮᱫ ᱫᱚᱭ, ᱚᱱᱟ ᱢᱟ ᱪᱮᱛᱟ, ᱚᱱᱟ ᱟᱲᱮ ᱠᱚ ᱯᱩᱨᱟᱹ ᱟᱹᱛᱩ ᱤᱫᱤ ᱠᱟᱜ ᱛᱮ᱾ ᱭᱟ, ᱟᱹᱛᱩ ᱠᱮᱫ ᱠᱷᱟᱱ ᱟᱹᱛᱩ ᱠᱮᱫ ᱛᱟᱭᱟ, ᱟᱫᱚ ᱱᱤᱛᱚᱜ ᱪᱟᱥ ᱠᱟᱹᱢᱤ ᱥᱮᱴᱮᱨ ᱮᱱ ᱛᱟᱭᱟ, ᱟᱲᱮ ᱥᱚᱡᱷᱮ ᱛᱟᱭ ᱪᱟᱥᱟᱭ ᱟᱫᱚ ᱪᱮᱫ? ᱭᱟ, ᱟᱞᱮ ᱢᱟ ᱜᱩᱰᱩ ᱛᱟᱞᱮ ᱫᱚᱨᱠᱟᱨ, ᱜᱩᱰᱩ ᱞᱮ ᱧᱟᱢᱟ᱾ ᱚᱱᱟᱜᱮ ᱜᱚᱴᱟᱭ ᱞᱟᱹᱭ ᱟᱹᱪᱩᱨᱮᱜᱼᱟ, ᱵᱩᱡᱷᱟᱹᱣ, ᱥᱤᱫᱷᱟᱹ ᱢᱟ ᱵᱟᱭ ᱢᱮᱱ ᱫᱟᱲᱮᱭᱟᱵᱚᱱ ᱠᱟᱱᱟᱭ, ᱵᱩᱡᱷᱟᱹᱣ᱾ ᱦᱚᱸ᱾ ᱟᱫᱚᱭ ᱞᱟᱹᱭᱮᱜᱼᱟᱭ ᱜᱚᱴᱟ᱾ ᱢᱟᱱᱮ ᱵᱷᱩᱜᱟᱹᱜ ᱠᱚ ᱵᱟᱵᱚ ᱛᱮᱯᱮᱫ ᱞᱮᱜᱼᱟ᱾ ᱭᱟ, ᱦᱳᱭ, ᱟᱯᱮ ᱚᱲᱟᱜ ᱪᱟᱞᱟᱣ ᱞᱮᱱᱟ ᱥᱮ? ᱦᱮᱸ? ᱟᱯᱮ ᱚᱲᱟᱜ ᱪᱟᱞᱟᱣ ᱞᱮᱱᱟ? ᱟᱫᱚ ᱚᱠᱟ ᱞᱮᱠᱟᱭ ᱮᱜᱮᱨᱮᱜᱼᱟ? ᱠᱷᱟᱹᱞᱤ ᱵᱟᱨᱟᱱ ᱵᱟᱨᱟᱱ ᱪᱟᱹᱨᱱᱟᱹᱣ ᱠᱤᱫᱤᱧ ᱠᱚ ᱞᱮᱠᱟᱧ ᱵᱩᱡᱷᱟᱹᱣ ᱜᱚᱫ ᱠᱮᱜᱼᱟ᱾ ᱭᱟ, ᱟᱫᱚ ᱵᱩᱰᱷᱤ ᱛᱟᱢ ᱫᱚ ᱵᱟᱭ ᱢᱮᱛᱟᱢ ᱠᱟᱱᱟ, ᱵᱟᱭ ᱟᱸᱡᱚᱢ ᱠᱟᱜᱼᱟ ᱩᱱᱤ? ᱭᱟ, ᱟᱸᱡᱚᱢ ᱠᱟᱜᱼᱟᱭ, ᱩᱱᱤ ᱦᱚᱸ ᱦᱟᱱᱮ ᱠᱟᱴᱠᱚᱢ ᱫᱚ ᱢᱟᱦᱫᱮᱨ ᱦᱤᱞᱳᱜ ᱫᱚ ᱵᱟᱭ ᱦᱟᱞᱟᱝ ᱟᱹᱜᱩ ᱠᱮᱫ ᱠᱚᱣᱟᱭ᱾ ᱟᱡᱟᱜ ᱵᱟᱹᱭᱦᱟᱹᱲ ᱠᱷᱚᱡ ᱜᱮ᱾ ᱢᱟ, ᱟᱨ ᱱᱩᱠᱩ ᱜᱩᱰᱩ ᱠᱟᱴᱠᱚᱢ ᱠᱚ, ᱜᱚᱸᱜᱷᱟ ᱨᱚᱠᱚᱡ ᱠᱚᱦᱚᱸ ᱟᱡᱟᱜ ᱵᱟᱹᱫᱽ ᱨᱮᱜᱮ ᱵᱷᱤᱱᱟᱹ ᱛᱮᱜᱮ ᱠᱚ ᱧᱟᱢᱚᱜᱼᱟ᱾ ᱧᱟᱢᱚᱜ ᱟᱠᱚ ᱭᱟ, ᱱᱚᱣᱟ ᱫᱚ ᱵᱟᱹᱭᱦᱟᱹᱲ ᱜᱮᱛᱟ ᱫᱚ᱾ ᱡᱟᱦᱟᱱᱟᱜ ᱠᱷᱟᱱ ᱫᱚ ᱵᱟᱹᱧ ᱥᱤᱨᱤᱭᱟᱥ ᱠᱚᱜᱼᱟ, ᱵᱷᱩᱜᱟᱹᱜ ᱵᱮᱯᱟᱨ ᱠᱟᱱᱟ ᱥᱮ, ᱠᱟᱹᱴᱤᱡ ᱤᱧ ᱥᱤᱨᱤᱭᱟᱥ ᱧᱚᱜ ᱟᱠᱟᱱᱟ ᱵᱩᱡᱷᱟᱹᱣ᱾ ᱵᱷᱩᱜᱟᱹᱜ ᱵᱮᱯᱟᱨ ᱦᱩᱭᱩᱜᱼᱟ, ᱫᱟᱜ ᱯᱟᱨᱚᱢᱚᱜᱼᱟ᱾ ᱟᱫᱚ ᱱᱤᱛᱚᱜ ᱢᱟ ᱪᱟᱥ ᱨᱮᱱᱟᱜ ᱭᱟ, ᱜᱩᱰᱩ ᱵᱷᱩᱜᱟᱹᱜ ᱫᱚ ᱵᱟᱲᱟᱭ ᱜᱮᱭᱟ, ᱱᱤᱱ ᱢᱟᱨᱟᱝ ᱵᱷᱩᱜᱟᱹᱜ᱾ ᱦᱮᱸ᱾ ᱢᱟᱱᱮ ᱫᱟᱜᱟᱭ ᱡᱩᱫᱤ ᱢᱟᱨᱟᱝᱚᱜᱼᱟ᱾ ᱢᱟᱨᱟᱝ ᱤᱫᱤᱜᱼᱟ ᱥᱮ᱾ ᱟᱵᱚ ᱭᱟ, ᱟᱡ ᱡᱟᱶᱟᱭ, ᱩᱱᱤ ᱦᱟᱲᱟᱢ ᱢᱮᱱᱟᱭ ᱜᱮᱛᱟᱭ ᱫᱚ, ᱩᱱᱤ ᱛᱮᱯᱮᱫ ᱠᱟᱜ ᱛᱮ᱾ ᱛᱮᱯᱮᱫᱟᱭ ᱥᱮ ᱵᱟᱝᱟ, ᱟᱵᱚ ᱠᱟᱹᱴᱤᱡ ᱵᱚᱱ ᱪᱟᱞᱟᱣ ᱠᱟᱛᱮ ᱵᱚᱱ ᱧᱮᱞᱟ᱾ ᱪᱚᱞᱚ ᱵᱚᱱ ᱫᱟᱬᱟ ᱨᱮᱦᱚᱸ ᱵᱚᱱ ᱫᱟᱬᱟ ᱟᱹᱜᱩᱭᱟ, ᱛᱤᱱ ᱢᱟᱨᱟᱝ ᱪᱮᱫ ᱪᱤᱠᱟᱹ ᱠᱟᱱᱟ᱾ ᱡᱩᱫᱤ ᱦᱩᱰᱤᱧ ᱧᱚᱜ ᱜᱮᱭᱟ, ᱛᱚᱵᱮ ᱫᱚ ᱚᱱᱟ ᱫᱚ ᱞᱮᱵᱮᱫ ᱠᱟᱛᱮ ᱵᱚᱱ ᱵᱷᱟᱛᱟᱜᱼᱟ᱾ ᱠᱟᱛᱮ ᱵᱚᱱ ᱵᱷᱟᱛᱟᱜᱼᱟ᱾ ᱡᱩᱫᱤ ᱵᱟᱝᱠᱷᱟᱱ ᱫᱚ ᱦᱟᱸᱜ ᱵᱚᱱ ᱩᱴᱷᱟᱹᱣ ᱦᱤᱡᱩᱜᱼᱟ᱾ ᱭᱟ, ᱦᱟᱱᱮ ᱨᱚᱡᱚ ᱨᱮᱵᱚ ᱛᱟᱲᱟᱣ ᱞᱮᱜᱼᱟ, ᱱᱤᱛ ᱚᱱᱟ ᱚᱵᱚᱥᱛᱟ ᱢᱮᱱᱟᱜᱼᱟ? ᱭᱟ, ᱚᱱᱟ ᱢᱟ ᱠᱟᱛᱷᱟ ᱜᱮ᱾ ᱪᱟᱞᱟᱣ ᱦᱤᱡᱩᱜ ᱟᱵᱚᱱ, ᱪᱮᱫ ᱪᱤᱠᱟᱹ? ᱵᱟᱠᱷᱟᱱ ᱟᱹᱰᱤ ᱫᱤᱯᱤᱞ ᱫᱤᱯᱤᱞ ᱦᱩᱭ ᱟᱵᱚᱱᱟ, ᱭᱟ, ᱞᱟᱹᱭ ᱟᱢ ᱠᱟᱹᱱᱟᱹᱧ ᱦᱟᱥᱟ᱾ ᱫᱟᱬᱟ ᱵᱟᱲᱟ ᱞᱮᱠᱟ ᱵᱚᱱ ᱪᱟᱞᱟᱜᱼᱟ, ᱵᱩᱡᱷᱟᱹᱣ? ᱧᱮᱞ ᱟᱹᱜᱩᱭᱟᱵᱚᱱ᱾ ᱦᱳᱭ, ᱧᱮᱞ ᱟᱹᱜᱩ ᱞᱮᱠᱟ᱾ ᱴᱷᱤᱠ ᱜᱮᱭᱟ, ᱧᱮᱞ ᱨᱮᱦᱚᱸ ᱧᱮᱞ ᱟᱹᱜᱩ, ᱯᱚᱡᱤᱥᱚᱱ ᱯᱚᱡᱤᱥᱚᱱ ᱪᱮᱫ ᱞᱮᱠᱟ? ᱦᱳᱭ᱾ ᱪᱚᱞᱚ ᱥᱮ, ᱪᱚᱞᱚ, ᱧᱮᱞ ᱵᱟᱹᱲᱥᱤ ᱩᱴᱷᱟᱹᱣ ᱛᱚᱨᱟᱭ ᱛᱟᱢ᱾ ᱵᱟᱹᱲᱥᱤ ᱤᱫᱤ ᱛᱟᱞᱟᱝ᱾ ᱜᱮᱨ ᱠᱟᱜ ᱠᱷᱟᱱ ᱚᱲᱟᱜ ᱛᱟᱦᱮᱸ ᱛᱟᱦᱮᱱᱟ, ᱚᱱᱟ ᱛᱟᱦᱮᱱᱟ᱾ ᱤᱱᱠᱟᱹ ᱚᱲᱟᱜ ᱨᱮᱜᱮ ᱛᱟᱦᱮᱱᱟ᱾ ᱩᱱ ᱢᱟᱨᱟᱝ ᱪᱚᱞᱚ, ᱟᱵᱚ ᱧᱮᱞ ᱤᱧᱟᱹᱜ ᱵᱟᱹᱲᱥᱤ ᱰᱟᱝ ᱮ ᱟᱹᱛᱠᱤᱨ ᱜᱚᱫᱟ᱾ ᱮ, ᱨᱟᱛᱩ, ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾ ᱪᱮᱫ ᱤᱧ ᱞᱟᱹᱭᱮᱜᱼᱟ ᱢᱟᱥᱮ? ᱦᱮᱸ᱾ ᱟᱢ ᱫᱚ ᱪᱟᱞᱟᱣ ᱠᱟᱛᱮᱫ, ᱤᱭᱟᱹ ᱫᱚ ᱦᱟᱸᱜ ᱟᱞᱚᱢ ᱮᱥᱮᱫ ᱜᱚᱫᱟ ᱦᱟᱸᱜ᱾ ᱩᱱ ᱞᱚᱜᱚᱱ ᱫᱚ, ᱩᱱ ᱞᱚᱜᱚᱱ ᱫᱚ ᱢᱟᱲᱟᱝ ᱧᱮᱞ ᱵᱚᱨᱟᱛ ᱢᱮ᱾ ᱦᱳᱭ᱾ ᱜᱟᱱᱚᱜ ᱠᱷᱟᱱ ᱫᱚᱵᱚᱱ ᱮᱥᱮᱫᱟ᱾ ᱦᱳᱭ᱾ ᱟᱨ ᱵᱟᱠᱷᱟᱡ ᱫᱚ ᱵᱟᱵᱚᱱ ᱟᱬᱜᱚᱱᱟ ᱠᱷᱟᱹᱞᱤ᱾ ᱵᱟᱠᱷᱟᱱ ᱦᱟᱸᱜ ᱟᱹᱰᱤ ᱠᱩᱥᱤᱭᱟᱜᱼᱟ ᱱᱟᱜ, ᱞᱟᱹᱭᱟ ᱫᱟᱨᱮ ᱠᱚᱠᱚ ᱢᱟᱜ ᱜᱚᱫ ᱤᱫᱤᱧᱟ᱾ ᱵᱩᱡᱷᱟᱹᱣ ᱠᱮᱜᱼᱟ? ᱦᱮᱸ, ᱦᱮᱸ᱾ ᱚᱱᱟ ᱢᱟᱲᱟᱝ ᱧᱮᱞ ᱵᱚᱨᱟᱛ ᱠᱟᱛᱮᱫ ᱵᱚᱱ ᱟᱬᱜᱚᱱᱟ᱾ ᱯᱟᱞᱮ ᱫᱟᱜ ᱠᱚᱛᱮ ᱥᱮᱬᱟ ᱟᱠᱟᱫ ᱛᱟᱢᱟ, ᱟᱞᱮ ᱢᱟ ᱦᱩᱰᱤᱧ ᱜᱮᱞᱮ ᱛᱟᱲᱟᱣ ᱞᱮᱫ᱾ ᱟᱫᱚ? ᱮᱦᱚᱵ ᱪᱚ, ᱪᱚ, ᱧᱮᱞ ᱞᱮᱜᱮ ᱵᱚ ᱪᱚ᱾ ᱚᱱᱠᱟ ᱫᱚ ᱟᱹᱣᱦᱟᱹ ᱫᱚ ᱵᱟᱵᱚᱱ ᱤᱭᱟᱹ᱾ ᱧᱮᱞ ᱞᱮᱜᱮ ᱵᱚ᱾ ᱟᱨ ᱤᱭᱟᱹ ᱦᱤᱞᱤ ᱦᱚᱸ, ᱤᱭᱟᱹ ᱟᱢ ᱫᱚ ᱮᱸᱰᱮ ᱧᱟᱢ ᱜᱮ ᱠᱟᱴᱠᱚᱢ ᱫᱚᱢ ᱧᱟᱢ ᱠᱚᱣᱟ᱾ ᱟᱨ ᱱᱤᱛ ᱫᱚ ᱧᱟᱢ ᱠᱚ ᱫᱚ᱾ ᱠᱟᱴᱠᱚᱢ ᱵᱷᱩᱜᱟᱹᱜ ᱨᱮ ᱥᱩᱜ ᱞᱮᱫ ᱠᱚᱣᱟ ᱠᱟᱴᱠᱚᱢ᱾ ᱟᱫᱚ ᱩᱱᱤ ᱫᱚ ᱪᱮᱫ ᱚᱱᱟ ᱵᱷᱩᱜᱟᱹᱜ ᱨᱮ ᱛᱚᱯᱮ ᱦᱚᱴᱚ ᱠᱟᱜ ᱛᱟᱠᱚᱣᱟ ᱥᱮ? ᱚᱱᱟ ᱜᱮ ᱠᱟᱛᱷᱟ ᱢᱟ᱾ ᱭᱟ, ᱠᱟᱴᱠᱚᱢ ᱮᱢ ᱟᱹᱜᱩ ᱠᱮᱫᱮ ᱠᱷᱟᱱ ᱢᱟ ᱚᱱᱟ ᱵᱷᱩᱜᱟᱹᱜ ᱢᱟ ᱤᱱᱠᱟᱹ ᱜᱮ ᱛᱟᱦᱮᱱᱟ᱾ ᱛᱟᱦᱮᱱᱟ᱾ ᱚᱱᱟ ᱫᱚ ᱟᱞᱜᱟ᱾ ᱪᱮᱫ ᱪᱤᱠᱟᱹ ᱠᱟᱜᱼᱟ? ᱚᱱᱟ ᱫᱚ ᱪᱮᱫ ᱦᱚᱸ ᱵᱟᱭ ᱪᱤᱠᱟᱹᱜ ᱫᱚ᱾ ᱵᱟᱠᱷᱟᱱ ᱱᱤᱱ ᱢᱟᱨᱟᱝ ᱵᱷᱩᱜᱟᱹᱜ ᱱᱤᱱ ᱢᱟᱨᱟᱝ ᱠᱟᱱᱟ᱾ ᱚᱱᱟ ᱜᱮᱛᱚ᱾ ᱮ, ᱜᱩᱰᱩ ᱫᱟ, ᱪᱚᱞᱚ, ᱦᱚᱸ, ᱵᱟᱠᱷᱟᱱ ᱤᱭᱟᱹ, ᱫᱮᱞᱟ ᱦᱤᱡᱩᱜ ᱯᱮ᱾ ᱪᱚ, ᱧᱮᱞ ᱞᱮᱜᱮ ᱵᱚᱱ᱾ ᱡᱟᱦᱟᱸ ᱥᱮᱬᱟᱱ ᱦᱩᱰᱤᱧ ᱟᱵᱚ ᱢᱟᱲᱟᱝ ᱵᱚᱱ ᱧᱮᱞ ᱞᱮᱜᱮ᱾ ᱦᱳᱭ, ᱦᱳᱭ, ᱦᱳᱭ᱾ ᱡᱟᱦᱟᱱᱟᱜ ᱪᱤᱠᱟᱹ ᱚᱱᱟ ᱧᱮᱞ ᱦᱩᱭᱩᱜᱼᱟ᱾ ᱥᱮ ᱵᱷᱩᱸᱰᱩ ᱫᱟ ᱪᱮᱫ ᱮᱢ ᱞᱟᱹᱭᱟ? ᱦᱳᱭ, ᱦᱳᱭ, ᱚᱱᱟ ᱠᱟᱛᱷᱟ ᱜᱤᱧ ᱞᱟᱹᱭᱟ᱾ ᱦᱤᱞᱤ ᱟᱨ ᱡᱩᱫᱤ ᱤᱭᱟᱹ ᱠᱟᱱᱟ, ᱦᱟᱥᱟ ᱮᱥᱮᱫ ᱮᱢ ᱪᱷᱩᱴᱟᱹᱜ ᱟᱢ, ᱞᱟᱹᱭᱟᱢ ᱠᱟᱱᱟ᱾ ᱟᱯᱮ ᱯᱮ ᱞᱟᱵᱷ ᱠᱚᱣᱟ, ᱤᱧ ᱜᱚᱲᱚ ᱟᱯᱮᱭᱟ ᱵᱟ᱾ ᱦᱮᱸ, ᱟᱫᱚ ᱟᱢ ᱫᱚ ᱥᱤᱵᱤᱞ ᱥᱤᱵᱤᱞ ᱠᱟᱴᱠᱚᱢ ᱵᱤᱱ ᱡᱚᱢ ᱡᱚᱝᱟᱜ ᱠᱟᱱᱟ᱾ ᱭᱟ, ᱚᱱᱟ ᱜᱩᱰᱩ ᱛᱤᱥᱚᱜ ᱞᱮ ᱩᱛᱩ ᱠᱮᱫ ᱠᱚᱣᱟ, ᱮᱱ ᱦᱤᱞᱳᱜ ᱢᱟ ᱛᱚ ᱟᱢ ᱦᱚᱸᱢ ᱠᱚᱭ ᱠᱟᱜ ᱞᱟᱝ ᱜᱮᱭᱟ, ᱵᱷᱟᱜᱽ ᱢᱟ ᱵᱟᱭᱟ᱾ ᱟᱫᱚ ᱤᱭᱟᱹ, ᱤᱱᱟᱹ ᱦᱤᱞᱳᱜ ᱫᱚ ᱞᱟᱹᱭᱟᱢ ᱠᱟᱱᱟ, ᱯᱮ ᱵᱟᱹᱴᱤ ᱴᱟᱹᱴᱭᱟᱹ, ᱫᱟᱠᱟ ᱡᱚᱢ ᱟᱠᱟᱫ ᱵᱷᱩᱸᱰᱩ ᱫᱟ᱾ ᱴᱟᱹᱴᱭᱟᱹ ᱟᱹᱜᱩ ᱜᱚᱫ ᱠᱮᱫ ᱛᱟᱭᱟ, ᱟᱵᱚ ᱵᱚᱱ ᱞᱩ᱾ ᱟᱞᱮ ᱞᱮ ᱤᱥᱤᱱ ᱜᱚᱫ ᱠᱮᱫ ᱠᱷᱟᱱ ᱴᱟᱹᱴᱭᱟᱹᱢ ᱥᱚᱦᱚᱨ ᱜᱚᱫ ᱠᱮᱫ ᱛᱟᱢᱟ᱾ ᱵᱟᱢᱲᱟ ᱵᱷᱩᱸᱰᱩ ᱫᱟ ᱵᱟᱹᱦᱩ ᱫᱚ ᱟᱹᱰᱤ ᱞᱩᱥᱨᱤᱭᱟ᱾ ᱡᱟᱦᱟᱱᱟᱜ ᱵᱮᱥ ᱵᱮᱥᱟᱜ ᱩᱛᱩ ᱡᱩᱵᱽᱲᱤ ᱫᱚ ᱡᱩᱵᱽᱲᱤ ᱧᱚᱜ ᱜᱮᱭᱟ, ᱵᱟᱭᱟ? ᱡᱩᱵᱽᱲᱤ ᱜᱮᱭᱟ᱾ ᱩᱛᱩ ᱥᱩᱛᱩ ᱡᱩᱵᱽᱲᱤ ᱵᱤᱱ ᱫᱚᱥᱤᱧ ᱠᱟᱱ ᱫᱚ᱾ ᱧᱮᱞᱟᱢ, ᱨᱚᱲᱮᱢ ᱟᱸᱡᱚᱢᱮᱫ ᱴᱷᱤᱠ ᱜᱮᱭᱟ, ᱪᱚᱞᱚ, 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 ᱤᱱᱟᱹᱜᱮ ᱡᱚᱢ ᱧᱩ ᱵᱤᱥᱚᱭ ᱫᱚ ᱤᱱᱟᱹᱜ ᱜᱮᱵᱚᱱ ᱠᱟᱛᱷᱟᱜᱼᱟ᱾ ᱚ, ᱡᱟᱦᱟᱸ ᱠᱟᱱ ᱜᱮ ᱵᱟ᱾ ᱦᱳᱭ, ᱦᱳᱭ᱾ ᱟᱨ ᱡᱚᱢ ᱢᱟᱵᱚᱱ ᱡᱚᱢᱟ ᱱᱟ ᱟᱫᱚ᱾ ᱦᱳᱭ, ᱱᱤᱛᱚᱜ ᱪᱤᱠᱟᱹᱛᱮ ᱚᱱᱟ ᱤᱭᱟᱹ ᱵᱚᱱ ᱥᱚᱡᱷᱮ ᱜᱚᱫ ᱠᱟᱜᱼᱟ, ᱟᱹᱰᱤ ᱵᱟᱨᱟᱱ ᱵᱟᱨᱟᱱ ᱮ ᱮᱜᱮᱨ ᱠᱟᱱ ᱫᱚ᱾ ᱭᱟ, ᱩᱱᱤ ᱟᱹᱰᱤ ᱵᱟᱝ ᱴᱷᱤᱠ, ᱟᱨ ᱩᱱᱤᱭᱟᱜ ᱮᱜᱮᱨ ᱫᱚ ᱟᱹᱰᱤ ᱵᱟᱝ ᱴᱷᱤᱠ ᱦᱟᱹᱥᱩᱣᱟ ᱭᱟ ᱵᱷᱩᱸᱰᱩ ᱫᱟ᱾ ᱟᱨ ᱡᱟᱦᱟᱸᱭ ᱮᱜᱮᱨ ᱫᱚ ᱥᱟᱦᱟᱣ ᱜᱚᱫᱟᱢ᱾ ᱩᱱᱤ ᱵᱩᱲᱦᱤᱭᱟᱜ ᱛᱮ ᱵᱟᱢ ᱥᱟᱦᱟᱣ ᱫᱟᱲᱮᱭᱟᱜᱼᱟ᱾ ᱟᱹᱰᱤ ᱯᱟᱵᱟᱨ ᱛᱟᱭᱟ᱾ ᱡᱟᱦᱟᱸᱭ ᱫᱚ ᱢᱤᱫ ᱦᱚᱲ ᱢᱤᱫ ᱫᱷᱟᱣ ᱮᱜᱮᱨ ᱢᱮᱭᱟ᱾ ᱭᱟ, ᱱᱩᱭ ᱫᱚ ᱯᱟᱸᱡᱟ ᱟᱛᱮᱫ ᱭᱟ᱾ ᱟᱹᱰᱤ ᱯᱟᱸᱡᱟ ᱣᱟ᱾ ᱯᱟᱸᱡᱟ ᱟᱛᱮᱫ ᱮᱜᱮᱨ ᱠᱟᱱᱟ᱾ ᱠᱚ ᱛᱟᱨ ᱞᱟᱸᱜᱟᱜ ᱛᱟᱭᱟ ᱥᱮ ᱵᱟᱝᱟ? ᱪᱤᱠᱟᱹᱛᱮ ᱫᱩᱫᱟᱭ ᱛᱟᱨᱦᱟᱣ ᱟᱠᱟᱱᱟ᱾ ᱛᱤᱱ ᱢᱟᱨᱟᱝ ᱛᱮ᱾ ᱵᱟᱭᱜᱟᱱ᱾ ᱪᱮᱫ ᱮᱢ ᱟᱹᱪᱩᱨᱮᱱ ᱫᱚ? ᱢᱟ ᱠᱚᱭᱚᱜᱟᱜ ᱢᱮ ᱟᱢ ᱜᱮ᱾ ᱮᱱᱟ, ᱮᱱᱟ᱾ ᱩᱱ ᱢᱟᱨᱟᱝ ᱯᱮ ᱦᱚᱝ ᱦᱚᱝ ᱦᱚᱴᱚ ᱟᱠᱟᱫ ᱫᱚ ᱵᱟᱪᱮ ᱵᱟᱭ ᱮᱜᱮᱨ ᱯᱮᱭᱟ, ᱢᱟᱥᱮ ᱞᱟᱹᱭ ᱢᱮ? ᱭᱟ, ᱱᱚᱣᱟ ᱫᱚ ᱢᱟᱥᱮ ᱱᱟ, ᱱᱟ, ᱱᱟ᱾ ᱦᱚᱸ ᱵᱟᱝ ᱯᱟᱨᱚᱢᱚᱜ ᱠᱟᱱᱟ᱾ ᱭᱟ, ᱱᱩᱱ ᱢᱟᱨᱟᱝ ᱫᱚ ᱪᱤᱠᱟᱹᱛᱮ ᱵᱚᱛᱚᱨ ᱵᱚᱝ ᱮᱱᱟ? ᱭᱟ, ᱟᱵᱚ ᱢᱟ ᱵᱟᱨ ᱠᱩᱲᱤ ᱚᱝᱥᱟᱨ ᱛᱮ, ᱢᱤᱫ ᱠᱩᱲᱤ ᱚᱝᱥᱟᱨ ᱛᱮ ᱵᱷᱟᱜᱮ ᱛᱮ ᱤᱧ ᱦᱚᱸ ᱫᱟᱫᱟᱞ ᱥᱟᱱᱟᱧᱟ᱾ ᱪᱮᱫ ᱤᱧ ᱫᱚᱢ ᱫᱟᱞᱤᱧᱟ? ᱟᱢ ᱦᱚᱸ ᱭᱟᱢ ᱦᱮᱡ ᱞᱮᱱ ᱫᱚ᱾ ᱭᱟ, ᱤᱧ ᱦᱚᱸᱧ ᱦᱮᱡ ᱞᱮᱱᱟ, ᱤᱧ ᱢᱮᱥᱟ ᱞᱮᱱᱟ ᱥᱮ ᱱᱚᱰᱮ? ᱭᱟ, ᱵᱟᱢ ᱥᱩᱨ ᱞᱮᱜᱼᱟ ᱥᱮ ᱵᱷᱩᱜᱟᱹᱜ ᱫᱚ? ᱭᱟ, ᱤᱧ ᱫᱚ ᱦᱟᱱᱮ ᱦᱟᱱᱛᱮ᱾ ᱮᱭ, ᱟᱸᱡᱚᱢ ᱯᱮ, ᱦᱳᱭ᱾ ᱨᱟᱹᱛᱩ, ᱦᱟᱯᱮ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱤᱭᱟᱹ, ᱛᱟᱦᱮᱸ ᱦᱟᱛᱟᱲᱚᱜ ᱯᱮ, ᱤᱧ ᱦᱤᱡᱩᱜ ᱠᱟᱹᱱᱟᱹᱧ ᱱᱤᱛ ᱜᱮ᱾ ᱦᱟᱯᱮ, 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 ᱪᱟᱞᱟᱣ ᱠᱚᱫᱚ ᱵᱟᱝ᱾ ᱪᱟᱞᱟᱣ ᱠᱚᱫᱚ ᱵᱟᱝ, ᱦᱟᱯᱮ, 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 ᱦᱟᱯᱮ᱾ ᱱᱚᱜᱼᱚ ᱱᱚᱰᱮ ᱦᱟᱯᱮ, ᱦᱟᱯᱮ, ᱦᱟᱯᱮ᱾ ᱚᱱᱟ ᱠᱟᱴᱠᱚᱢ ᱵᱷᱩᱜᱟᱹᱜ ᱚᱠᱚᱭ ᱥᱩᱜᱟᱜ ᱛᱟᱦᱮᱸᱫ? ᱭᱟ, ᱵᱟᱠᱷᱟᱱ ᱯᱮ ᱥᱩᱜ ᱠᱮᱜᱼᱟ, ᱛᱮᱯᱮᱫ ᱛᱚᱨᱟ ᱠᱟᱜ ᱯᱮ᱾ ᱚᱱᱟ ᱜᱮᱛᱚ᱾ ᱟᱪᱪᱷᱟ, ᱦᱟᱯᱮ, ᱡᱟᱦᱟᱸ ᱟᱠᱟᱱ ᱜᱮ, ᱚᱱᱟ ᱠᱟᱴᱠᱚᱢ ᱵᱷᱩᱜᱟᱹᱜ ᱫᱚ ᱵᱟᱫ ᱠᱟᱜ ᱢᱮ᱾ ᱜᱩᱰᱩ ᱡᱚᱠᱷᱚᱱ ᱵᱚᱱ ᱛᱟᱲᱟᱣ ᱞᱮᱫ ᱠᱚᱣᱟ, ᱦᱮᱸ? ᱦᱳᱭ᱾ ᱥᱟᱹᱨᱤᱧ ᱞᱟᱹᱭᱮᱜᱼᱟ, ᱦᱮᱸ? ᱥᱟᱹᱨᱤᱧ ᱞᱟᱹᱭᱮᱜᱼᱟ, ᱤᱧ ᱫᱚ, ᱵᱩᱡᱷᱟᱹᱣ ᱨᱟᱹᱛᱩ? ᱦᱮᱸ᱾ ᱱᱚᱜᱼᱚᱭ ᱱᱚᱣᱟ, ᱱᱚᱜᱼᱚᱭ ᱱᱮᱜᱼᱮ ᱱᱤᱱ ᱢᱟᱨᱟᱝ ᱛᱮᱜᱮ ᱤᱧ ᱫᱩᱧ ᱛᱟᱲᱟᱣ ᱞᱮᱫ ᱠᱚᱣᱟ᱾ ᱱᱚᱜᱼᱚᱭ ᱱᱚᱰᱮ ᱜᱮ ᱤᱧ ᱢᱟᱱᱮ ᱵᱟᱨ ᱢᱚᱠᱟᱭ ᱩᱱᱤ ᱜᱩᱰᱩ ᱢᱟ ᱱᱚᱰᱮᱧ ᱥᱟᱵ ᱞᱮᱫᱮ᱾ ᱦᱳᱭ, ᱭᱟ, ᱱᱚᱰᱮ ᱤᱧ ᱢᱟᱧ ᱛᱟᱲᱟᱣ ᱞᱮᱱᱟ, ᱦᱟᱸᱰᱮ ᱫᱷᱟᱹᱵᱤᱡ ᱫᱚ ᱚᱠᱚᱭ ᱛᱟᱲᱟᱣ ᱠᱚᱣᱟ? ᱟᱫᱚ ᱫᱟᱜ ᱠᱮᱜᱼᱟᱭ ᱩᱱᱟᱹᱜ, ᱩᱱᱟᱹᱜ ᱱᱚᱣᱟ ᱠᱚᱨᱮ ᱞᱤᱸᱡᱤᱭᱮᱱᱟ᱾ ᱚᱱᱠᱟ ᱛᱮᱜᱮ ᱵᱷᱟᱜᱟᱴ ᱟᱠᱟᱱ ᱯᱟᱞᱮ᱾ ᱵᱟᱝᱟ, ᱱᱤᱛᱚᱜ ᱫᱚ ᱢᱟ ᱵᱩᱡᱷᱟᱹᱣ ᱯᱮ᱾ ᱨᱟᱹᱛᱩ, ᱟᱢ ᱚᱱᱛᱮᱢ ᱛᱟᱲᱟᱣ ᱞᱮᱜᱼᱟ? ᱦᱟᱴ, ᱤᱧ ᱱᱚᱛᱮ ᱠᱚᱫᱚ ᱵᱟᱹᱧ ᱛᱟᱲᱟᱣ ᱟᱠᱟᱫ᱾ ᱚᱠᱟ ᱞᱮᱠᱟ ᱚᱠᱚᱭ ᱯᱮ ᱛᱟᱲᱟᱣ ᱞᱮ? ᱵᱟᱝᱟ, ᱛᱟᱲᱟᱣ ᱢᱟ ᱟᱹᱵᱤᱱ ᱜᱮᱵᱤᱱ ᱛᱟᱲᱟᱣ ᱞᱮᱫ᱾ ᱠᱚᱴᱮᱡ ᱟᱹᱜᱩ ᱠᱮᱫ ᱛᱤᱧ, ᱱᱚᱣᱟ ᱫᱷᱟᱨᱮ ᱠᱷᱟᱹᱞᱤ ᱯᱮ ᱠᱩᱴᱤ ᱜᱮ ᱤᱧ ᱞᱟᱸᱜᱟ᱾ ᱛᱚᱵᱮ ᱠᱩᱴᱤ? ᱭᱟ ᱵᱟᱝᱟ, ᱤᱧ ᱫᱚ ᱚᱠᱟᱨᱮ, ᱤᱧ ᱫᱚ ᱟᱹᱵᱤᱱ ᱜᱮᱵᱤᱱ ᱛᱟᱲᱟᱣ ᱠᱟᱜ, ᱤᱧ ᱫᱚ ᱜᱩᱰᱩ ᱛᱮᱫ ᱵᱤᱱ ᱥᱟᱵ ᱦᱚᱪᱚ ᱞᱤᱫᱤᱧᱟ᱾ ᱫᱟᱜ ᱛᱮᱜᱮ ᱦᱚᱝ ᱠᱟᱜ ᱛᱮ, ᱤᱧ ᱫᱚ ᱵᱟᱹᱧ ᱵᱟᱲᱟᱭᱟ᱾ ᱦᱳᱭ, ᱠᱩᱴᱤ ᱢᱟ ᱜᱩᱰᱩᱭ ᱥᱟᱵ ᱞᱮᱫ ᱠᱚᱣᱟ᱾ ᱦᱳᱭ᱾ ᱱᱤᱛᱚᱜ ᱵᱟᱯᱮ ᱯᱟᱹᱛᱭᱟᱹᱣ ᱨᱮᱦᱚᱸ ᱱᱚᱣᱟ ᱫᱚ ᱛᱮᱯᱮᱫ ᱦᱩᱭ ᱟᱯᱮ ᱜᱮᱭᱟ᱾ ᱦᱮᱸ? ᱛᱮᱯᱮᱫ ᱦᱩᱭ ᱟᱯᱮ ᱜᱮᱭᱟ᱾ ᱱᱩᱱ ᱤᱭᱟᱹᱜ ᱫᱚ ᱚᱠᱚᱭ ᱛᱮᱯᱮᱫᱟᱭ? ᱵᱟᱝᱟ ᱭᱟ, ᱟᱪᱪᱷᱟ᱾ ᱵᱩᱲᱦᱤ ᱚᱠᱚᱭ ᱪᱚ ᱠᱚ ᱪᱮᱥᱴᱟ ᱫᱚ ᱦᱳᱭ, ᱦᱳᱭ, ᱚᱠᱚᱭ ᱛᱟᱨᱮ ᱪᱮᱥᱴᱟ ᱦᱚᱪᱚ ᱞᱮᱫᱮᱭᱟ, ᱱᱩᱠᱩ ᱦᱟᱱᱮ ᱵᱩᱨᱟᱹ᱾ ᱤᱭᱟᱹ, ᱚᱠᱚᱭ ᱵᱤᱫ ᱟᱠᱟᱫ ᱫᱚ ᱥᱩᱲᱟᱹ ᱠᱚ᱾ ᱥᱩᱲᱟᱹ ᱠᱚ, ᱛᱟᱯᱚᱨᱮ ᱱᱚᱜᱼᱚᱭ ᱵᱩᱨᱟᱹ ᱠᱚᱠᱚ ᱜᱷᱚᱞᱴᱟᱣ ᱟᱠᱟᱫ ᱫᱚ᱾ ᱟᱨ ᱵᱩᱰᱷᱤ ᱜᱮ ᱦᱩᱭ ᱠᱚᱜᱼᱟ, ᱩᱱᱤ ᱵᱟᱭ ᱫᱟᱲᱮ ᱟᱠᱟᱫ ᱛᱮ ᱟᱵᱚ ᱮᱜᱮᱨᱮᱫ ᱵᱚᱱᱟ ᱱᱤᱛᱚᱜ᱾ ᱮᱜᱮᱨᱮᱫ ᱵᱚᱱᱟ, ᱟᱫᱚ ᱢᱮᱱ ᱠᱚᱭᱚᱜ ᱟᱛᱮ ᱫᱚ ᱵᱟᱭ ᱮᱜᱮᱨ ᱫᱟᱲᱮᱭᱟᱜ ᱠᱟᱱᱟ᱾ ᱦᱳᱭ᱾ ᱮᱴᱟᱜ ᱥᱮᱫ ᱠᱚᱭᱚᱜ ᱟᱛᱮ ᱜᱮ ᱮᱜᱮᱨᱮᱫ ᱟᱭ, ᱵᱩᱡᱷᱟᱹᱣ᱾ ᱢᱟᱥᱮ᱾ ᱟᱢᱟᱜ ᱫᱚ ᱪᱤᱱᱛᱟᱹ ᱢᱤᱫᱴᱟᱝ ᱵᱟᱹᱱᱩᱜ ᱛᱟᱢᱟ, ᱜᱩᱰᱩ ᱱᱤᱱ ᱥᱮᱬᱟ ᱞᱮ ᱛᱟᱲᱟᱣ ᱠᱟᱛᱮ ᱢᱤᱫᱴᱤᱡ ᱜᱩᱰᱩ ᱞᱮ ᱡᱚᱢᱮᱭᱟ, ᱵᱟᱝ? ᱦᱮᱸ? ᱚᱱᱟ ᱜᱮᱛᱚ᱾ ᱟᱫᱚ? ᱡᱟᱦᱟᱸ ᱟᱠᱟᱱ ᱜᱮ᱾ ᱮ, ᱵᱟᱭ ᱜᱟᱱᱚᱜᱼᱟ, ᱤᱧ ᱫᱚ ᱟᱫᱚ ᱵᱟᱹᱧ ᱪᱷᱩᱴᱟᱹᱜᱼᱟ᱾ ᱮ, ᱵᱟᱭ ᱜᱟᱱᱚᱜᱼᱟ, ᱤᱧ ᱦᱚᱸ᱾ ᱭᱟ, ᱱᱚᱰᱮ ᱪᱮᱫ ᱪᱚ ᱟᱵᱚ ᱪᱷᱩᱴᱟᱹᱣ ᱟᱵᱚ, ᱢᱟᱱᱮ ᱟᱹᱭᱩᱵ ᱜᱚᱫᱟ ᱵᱚᱱ ᱦᱟᱸᱜ᱾ ᱦᱮᱸ? ᱟᱹᱭᱩᱵ ᱜᱚᱫᱟ ᱵᱚ᱾ ᱭᱟ, ᱱᱚᱜᱼᱚᱭ ᱧᱮᱞ ᱢᱮ, ᱱᱚᱰᱮ ᱯᱟᱨᱟ 10 ᱪᱟᱹᱣᱠᱟᱹ ᱜᱟᱱ ᱦᱟᱥᱟ ᱞᱟᱜᱟᱜᱼᱟ ᱭᱟ᱾ ᱨᱩᱣᱟᱹᱲ ᱟᱵᱚᱱ᱾ ᱟᱨ 10 ᱪᱟᱹᱣᱠᱟᱹ ᱟᱵᱚ ᱵᱚ ᱞᱟ ᱫᱟᱲᱮᱭᱟᱜᱼᱟ, ᱵᱩᱡᱷᱟᱹᱣ? ᱵᱟᱝᱟ, ᱵᱟᱝᱟ, ᱵᱟᱝ ᱜᱟᱱᱚᱜᱼᱟ, ᱵᱟᱝ ᱜᱟᱱᱚᱜᱼᱟ᱾ ᱵᱟᱭ ᱜᱟᱱᱚᱜᱼᱟ, ᱮᱭ, ᱵᱷᱩᱸᱰᱩ ᱫᱟ᱾ ᱡᱟᱦᱟᱱᱟᱜ ᱯᱮ ᱪᱤᱠᱟᱹᱭᱟ᱾ ᱨᱩᱣᱟᱹᱲ ᱟᱵᱚᱱ, ᱨᱩᱣᱟᱹᱲ ᱟᱵᱚᱱ᱾ ᱤᱧ ᱫᱚ ᱱᱚᱣᱟ ᱧᱮᱞ ᱵᱟᱲᱟ ᱠᱚᱛᱮ ᱜᱮ ᱵᱚᱦᱚᱜ ᱠᱚ ᱟᱹᱪᱩᱨ ᱜᱤᱧ ᱵᱩᱡᱷᱟᱹᱣ᱾ ᱨᱩᱣᱟᱹᱲ ᱟᱵᱚᱱ᱾ ᱫᱮᱞᱟ, ᱫᱮᱞᱟ, ᱫᱮᱞᱟ᱾ ᱦᱮᱸ? ᱫᱮᱞᱟ᱾ ᱨᱚᱲ ᱠᱷᱟᱱᱮ ᱨᱚᱲ ᱦᱚᱪᱚᱱᱚᱜᱼᱟ᱾ ᱦᱳᱭ, ᱦᱳᱭ, ᱡᱟᱦᱟᱸ ᱠᱮᱜᱮ᱾ ᱡᱟᱦᱟᱸ ᱩᱱ ᱢᱟᱨᱟᱝ ᱢᱟᱨᱟᱝ ᱫᱚ ᱟᱸᱡᱚᱢ ᱢᱮ᱾ ᱤᱭᱟᱹ, ᱢᱟᱱᱮ ᱵᱟᱨ ᱯᱮ ᱠᱩᱲᱤ ᱥᱮᱫ ᱤᱭᱟᱹ ᱠᱟᱱᱟ᱾ ᱭᱟ, ᱦᱳᱭ, ᱟᱫᱚ ᱦᱚᱨ ᱢᱟᱭ ᱧᱟᱢ ᱠᱮᱜᱼᱟ, ᱟᱫᱚ ᱵᱟᱭ ᱤᱭᱟᱹ᱾ ᱫᱮᱞᱟ, ᱫᱮᱞᱟ, ᱫᱮᱞᱟ᱾ ᱦᱤᱡᱩᱜ ᱢᱮ, ᱟᱞᱚᱢ ᱠᱚᱭᱚᱜᱟ᱾ ᱮᱱᱟ ᱧᱮᱞ ᱠᱚᱢ ᱢᱟᱥᱮ, ᱮᱱᱟ ᱪᱮᱫ ᱞᱮᱠᱟᱱ ᱦᱚᱲ ᱠᱟᱱᱟ ᱠᱚ ᱱᱩᱠᱩ ᱫᱚ ᱢᱟᱥᱮ? ᱮᱱᱟ ᱚᱸᱰᱮ ᱪᱟᱞᱟᱣ ᱠᱟᱛᱮ ᱟᱨᱦᱚᱸ ᱠᱚ ᱨᱩᱣᱟᱹᱲ ᱦᱤᱡᱩᱜ ᱠᱟᱱᱟ, ᱮᱥᱮᱫ ᱫᱚ ᱵᱟᱠᱚ ᱫᱟᱲᱮᱭᱟᱜ ᱠᱟᱱᱟ᱾ ᱦᱤᱡᱩᱜ ᱯᱮ ᱱᱟᱜ ᱤᱧ ᱮᱢᱟ ᱟᱯᱮ ᱠᱟᱱᱟ᱾ ᱮᱱᱟ ᱥᱮᱛᱟᱜ ᱠᱷᱚᱱᱤᱧ ᱨᱚᱲᱮᱫ ᱯᱮ ᱫᱚ, ᱮᱱ ᱨᱮᱦᱚᱸ ᱞᱩᱛᱩᱨ ᱵᱷᱩᱜᱟᱹᱜ ᱠᱚᱨᱮ ᱫᱚ ᱵᱚᱞᱚ ᱟᱯᱮ ᱠᱟᱱᱟ ᱥᱮ ᱵᱟᱝᱟ? ᱤᱧ ᱫᱚ ᱨᱟᱹᱜᱤ ᱜᱤᱧ ᱵᱩᱡᱷᱟᱹᱣᱟ᱾ ᱦᱮᱡ ᱛᱮ ᱦᱤᱡᱩᱜ ᱯᱮ, ᱱᱚᱛᱮ ᱨᱮ ᱛᱤᱸᱜᱩ ᱦᱟᱛᱟᱲᱚᱜ ᱠᱟᱱᱟ᱾ ᱮᱢᱟ ᱟᱯᱮ ᱠᱟᱹᱱᱟᱹᱧ᱾ ᱦᱚᱲ ᱦᱚᱲ ᱯᱮ ᱵᱩᱡᱷᱟᱹᱣ ᱠᱟᱜ ᱛᱤᱧ ᱛᱮ ᱱᱤᱛᱚᱜ ᱮᱥᱮᱫ ᱫᱚᱯᱮ ᱜᱩᱡᱩᱜ ᱞᱮᱠᱟ ᱯᱮ ᱵᱩᱡᱷᱟᱹᱣᱮᱫᱼᱟ ᱵᱟ? ᱭᱟ, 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 ᱦᱟᱹᱰᱩ ᱵᱟᱹᱦᱩ ᱢᱟ ᱠᱚᱭᱚᱜ ᱠᱟᱜ ᱵᱚᱱᱟᱭ᱾ ᱦᱮᱸ? ᱭᱟ, ᱜᱷᱮᱨᱟᱣ ᱠᱟᱜ ᱵᱚᱱ ᱫᱚᱭ᱾ ᱩᱴᱤ ᱵᱟᱝᱴᱤ ᱱᱤᱛᱚᱜ ᱦᱟᱸᱜ ᱚᱠᱟ ᱞᱮᱠᱟ ᱯᱟᱨᱟ ᱯᱟᱨᱟ ᱛᱟᱵᱩ ᱮᱜᱮᱨ ᱯᱮᱭᱟ ᱞᱮᱭᱟ᱾ ᱦᱟᱹᱱᱤ ᱛᱤᱸᱜᱩ ᱠᱮᱴᱮᱡ ᱠᱟᱛᱮ ᱮᱜᱮᱨᱮ ᱪᱷᱩᱴᱟᱹᱣ ᱟᱠᱟᱱᱟ᱾ ᱵᱟᱭ ᱮᱥᱮᱫ ᱠᱮᱫ ᱫᱚ᱾ ᱭᱟ, ᱚᱲᱟᱜ ᱥᱮᱫ ᱨᱮ ᱪᱮᱫ ᱞᱮᱠᱟ ᱮᱜᱮᱨᱮᱫ ᱵᱚᱱ ᱛᱟᱦᱮᱸᱫ, ᱟᱨ ᱱᱚᱰᱮ ᱵᱟᱹᱫᱽ ᱨᱮ ᱟᱲᱟᱜ ᱵᱚᱱᱟ᱾ ᱭᱟ, ᱵᱟᱝᱟ, ᱵᱟᱝᱟ᱾ ᱱᱚᱝᱠᱟ ᱛᱮᱫᱚ ᱵᱟᱵᱚᱱ ᱥᱮᱱᱚᱜᱼᱟ᱾ ᱱᱟ, ᱱᱟ, ᱵᱟᱹᱫᱽ ᱵᱟᱹᱫᱽ ᱛᱮᱵᱚᱱ ᱥᱚᱡᱷᱮᱜᱼᱟ᱾ ᱵᱟᱹᱫᱽ ᱵᱟᱹᱫᱽ ᱛᱮᱵᱚᱱ ᱥᱚᱡᱷᱮᱜᱼᱟ᱾ ᱵᱟᱹᱫᱽ ᱵᱟᱹᱫᱽ ᱛᱮ? ᱵᱟᱹᱫᱽ ᱵᱟᱹᱫᱽ ᱛᱮᱵᱚᱱ ᱥᱚᱡᱷᱮᱜᱼᱟ, ᱦᱟᱯᱮ, ᱦᱟᱯᱮ᱾ ᱵᱟᱹᱫᱽ ᱵᱟᱹᱫᱽ ᱛᱮᱵᱚᱱ ᱥᱚᱡᱷᱮᱜᱼᱟ᱾ ᱚᱱᱮ ᱥᱮᱴᱮᱨᱚᱜ ᱠᱟᱱᱟ ᱠᱚ᱾ ᱱᱚᱛᱮ ᱜᱮ ᱦᱤᱡᱩᱜ ᱠᱟᱱᱟ᱾ ᱟᱵᱚ ᱜᱮ ᱠᱚᱭᱚᱜ ᱠᱟᱜ ᱵᱚᱱᱟ ᱥᱮ ᱚᱠᱟ ᱥᱮᱫ ᱠᱷᱚᱱ? ᱦᱮᱸ? ᱫᱮᱞᱟ, ᱫᱮᱞᱟ, ᱫᱮᱞᱟ᱾ ᱚᱸᱰᱮ ᱫᱚ ᱵᱩᱨᱩ ᱫᱚ ᱟᱹᱣᱨᱤ ᱯᱮ ᱮᱴᱟᱜ ᱫᱤᱱ ᱛᱮᱜᱮ ᱚᱠᱟ ᱛᱮᱯᱮ ᱪᱟᱞᱟᱜ ᱠᱟᱱᱟ, ᱚᱠᱟ ᱛᱮᱯᱮ ᱪᱟᱞᱟᱜ ᱠᱟᱱᱟ, ᱵᱟᱹᱧ ᱧᱮᱞ ᱧᱟᱢ ᱫᱟᱲᱮ ᱟᱯᱮᱭᱟ ᱥᱮ ᱵᱟᱝ? ᱵᱟᱹᱧ ᱧᱮᱞ ᱧᱟᱢ ᱫᱟᱲᱮ ᱟᱯᱮᱭᱟ ᱥᱮ? ᱟᱢ ᱟᱹᱰᱤ ᱢᱚᱡᱽ ᱦᱮᱨᱮᱞ ᱢᱮᱥᱟ ᱟᱴᱠᱟᱭ ᱢᱮ, ᱵᱟᱠᱷᱟᱱ ᱛᱷᱟᱹᱭᱟᱹᱭ ᱛᱟᱢᱟ ᱱᱟᱜ᱾ ᱪᱮᱫ ᱱᱚᱝᱠᱟ ᱫᱚ, ᱪᱮᱫ ᱱᱚᱝᱠᱟ ᱫᱚ? ᱚᱱᱠᱟ ᱛᱷᱟᱹᱭᱟᱹ ᱢᱟᱹᱭᱟᱹ ᱠᱚ ᱟᱞᱚᱢ ᱞᱟᱹᱭᱟ ᱠᱷᱟᱹᱰᱩ ᱵᱟᱹᱵᱩ᱾ ᱵᱟᱹᱧ ᱞᱟᱹᱭᱟ, ᱪᱮᱫ ᱠᱷᱟᱹᱛᱤᱨ ᱵᱟᱹᱧ ᱞᱟᱹᱭᱟ? ᱟᱞᱚᱢ ᱡᱩᱠᱛᱤᱭᱟ᱾ ᱵᱟᱹᱧ ᱡᱩᱠᱛᱤᱭᱟ, ᱪᱟᱞᱟᱜ ᱤᱧ ᱛᱤᱭᱟ ᱧᱮᱞᱟ᱾ ᱫᱷᱚᱢᱠᱟᱣ ᱱᱤᱧ ᱠᱟᱱᱟ᱾ ᱦᱟᱯᱮ, ᱟᱢ, ᱦᱟᱯᱮ, ᱟᱞᱚ ᱯᱮ ᱵᱚᱛᱚᱨᱚᱜᱼᱟ᱾ ᱦᱤᱡᱩᱜ ᱯᱮ᱾ ᱯᱩᱭᱞᱩ ᱡᱮ, ᱯᱩᱭᱞᱩ ᱟᱢ ᱛᱤᱱ ᱢᱟᱨᱟᱝ ᱵᱷᱩᱜᱟᱹᱜ ᱛᱟᱦᱮᱸ ᱠᱟᱱ? ᱤᱧ ᱫᱚ ᱚᱱᱟ ᱫᱚ ᱵᱟᱹᱧ ᱵᱟᱰᱟᱭᱟ, ᱛᱤᱱ ᱢᱟᱨᱟᱝ ᱵᱷᱩᱜᱟᱹᱜ ᱛᱟᱦᱮᱸ ᱠᱟᱱ ᱛᱤᱧᱟ ᱥᱮ ᱱᱩᱱ ᱢᱟᱨᱟᱝ ᱟᱜ ᱛᱟᱦᱮᱸ ᱠᱟᱱ ᱛᱤᱧᱟ, ᱟᱯᱮ ᱪᱮᱫ ᱠᱷᱟᱹᱛᱤᱨ ᱯᱮ ᱵᱷᱩᱜᱟᱹᱜ ᱛᱤᱧᱟ? ᱤᱧ ᱢᱟ ᱱᱤᱱ ᱥᱟᱺᱜᱤᱧ ᱨᱮ ᱢᱤᱫᱴᱟᱝ ᱜᱩᱰᱩ ᱫᱚ ᱱᱤᱱ ᱢᱟᱨᱟᱝ ᱟᱜ ᱨᱮ ᱥᱟᱶ ᱵᱟᱭ ᱟᱢ ᱱᱩᱱ ᱢᱟᱨᱟᱝ ᱟᱢ ᱴᱨᱟᱠ ᱮᱢ ᱜᱩᱰᱩ ᱵᱟᱯᱮ ᱥᱩᱜ ᱩᱰᱩᱠ ᱠᱮᱫᱮᱭᱟ ᱥᱮ ᱵᱟᱝ? ᱟᱢ ᱫᱚ ᱴᱨᱟᱠ ᱮᱢ, ᱚᱱᱠᱟ ᱛᱮᱫᱚ ᱴᱨᱟᱠᱴᱚᱨᱮᱢ ᱞᱟᱜᱟ ᱠᱟᱜᱼᱟ, ᱵᱩᱡᱷᱟᱹᱣ? ᱦᱳᱭ, ᱴᱨᱟᱠᱴᱚᱨ, ᱟᱹᱰᱤ ᱴᱨᱟᱠᱴᱚᱨ ᱥᱮ ᱜᱟᱥᱟᱣᱚᱜᱼᱟ ᱵᱟ? ᱯᱷᱩᱴᱟᱹᱣ ᱨᱮᱭᱟᱜ ᱫᱷᱚᱢᱠᱟᱣ ᱩᱛᱟᱹᱨᱮᱫ ᱢᱮᱭᱟᱭ ᱪᱟᱢᱴᱟ ᱧᱮᱞ ᱟᱛᱮ᱾ ᱨᱚᱜᱟᱭ ᱢᱮᱛᱟᱜ ᱢᱮᱭᱟᱭ᱾ ᱛᱷᱟᱯᱟ ᱢᱮᱭᱟ ᱞᱮ, ᱤᱥᱤᱲᱟᱢ ᱡᱩᱞᱤᱭᱟᱢ ᱠᱟᱱᱟ᱾ ᱤᱥᱤᱲᱟᱹᱧᱟ, ᱤᱥᱤᱲ, ᱦᱤᱡᱩᱜ ᱢᱮ᱾ ᱟᱫᱚᱢ ᱪᱤᱠᱟᱹ ᱵᱚᱞᱚ? ᱵᱟᱹᱧ ᱥᱮᱱ ᱫᱟᱲᱮᱭᱟᱜᱼᱟ ᱥᱮ? ᱟᱲᱮ, ᱟᱲᱮ ᱥᱮᱱᱛᱮ, ᱟᱲᱮ ᱥᱮᱱᱛᱮ, ᱫᱟᱹᱲ ᱥᱮᱱ ᱛᱮ᱾ ᱫᱟᱹᱲ ᱥᱮᱱ ᱛᱮ, ᱛᱷᱟᱹᱭᱟᱹᱭ ᱢᱮ᱾ ᱪᱮᱫ ᱞᱮᱠᱟᱢ ᱵᱷᱟᱹᱵᱤ ᱠᱟᱱᱟ? ᱤᱧᱟᱹᱜ, ᱟᱢ ᱟᱹᱰᱤ ᱤᱧᱟᱹᱜ ᱛᱤᱨᱩ ᱢᱮ ᱫᱚ᱾ ᱪᱟᱢᱴᱟ ᱜᱮ ᱠᱷᱟᱹᱛᱤᱨ ᱮ ᱯᱚᱥᱲᱟᱭ ᱠᱟᱱᱟ᱾ ᱠᱩᱴᱤ ᱢᱮᱥᱟ ᱞᱟᱝ ᱢᱟ ᱟᱢᱟ᱾ ᱵᱩᱡᱷᱟᱹᱣ? ᱦᱟᱹᱰᱩ ᱵᱩᱰᱷᱤ ᱫᱚ ᱠᱩᱴᱤ ᱢᱮᱥᱟ ᱞᱟᱝ ᱢᱟ ᱟᱢᱟ᱾ ᱞᱟᱛᱟᱨ ᱠᱷᱚᱱ ᱪᱮᱫ ᱵᱩᱴᱟᱹ ᱨᱮ ᱪᱮᱛᱟᱱ ᱥᱮᱱ ᱠᱷᱚᱱ ᱦᱤᱡᱩᱜ ᱢᱮ᱾ ᱱᱚᱣᱟ ᱠᱚᱨᱮᱱᱟᱜ ᱪᱟᱯᱟᱫ ᱤᱭᱟᱹ ᱢᱮᱭᱟ ᱵᱟᱲᱟᱭᱟᱢ᱾ ᱵᱟᱭᱜᱟᱱ᱾ ᱚᱪᱚᱜ ᱥᱟᱦᱟ ᱯᱮ, ᱢᱟᱭᱟᱢ ᱯᱟᱹᱥᱤᱨ ᱟᱯᱮᱭᱟ᱾ ᱢᱟᱭᱟᱢ ᱯᱟᱹᱥᱤᱨ ᱟᱯᱮᱭᱟ, ᱠᱩᱴᱟᱹᱢ ᱩᱛᱟᱹᱨ ᱱᱩᱭ ᱫᱚ ᱚᱠᱟ ᱞᱮᱠᱟ? ᱦᱤᱡᱩᱜ ᱢᱮ, ᱦᱤᱡᱩᱜ ᱢᱮ᱾ ᱚᱠᱟ ᱞᱮᱠᱟᱭ ᱢᱮᱱᱟ, ᱵᱟᱭ ᱴᱷᱤᱠᱟᱹ᱾ ᱠᱩᱴᱟᱹᱢ ᱜᱚᱡ᱾ बड़े खतरनाक लोग हैं। ᱵᱟᱹᱧ ᱠᱩᱴᱟᱹᱢ ᱛᱟᱞᱟᱝᱟ ᱥᱮ᱾ ᱟᱯᱮ ᱜᱮᱯᱮ ᱠᱩᱴᱟᱹᱢ ᱮᱭᱟ, ᱦᱚᱸ, ᱟᱯᱮ ᱯᱮ ᱵᱩᱡᱽ ᱫᱟᱲᱮᱭᱟᱜᱼᱟ᱾ ᱪᱮᱫᱟᱜ ᱤᱧᱮᱢ ᱪᱟᱯᱟᱫ ᱤᱧᱟ? ᱪᱮᱫᱟᱜ ᱤᱧᱮᱢ ᱴᱷᱮᱞᱟᱣ? ᱵᱟᱹᱧ ᱴᱷᱮᱞᱟᱣ, ᱵᱟᱹᱧ ᱴᱷᱮᱞᱟᱣ, ᱪᱮᱫᱟᱜ ᱵᱟᱹᱧ ᱴᱷᱮᱞᱟᱣ? ᱤᱧᱟᱹᱜ ᱦᱚᱠ ᱵᱟᱯᱮ ᱮᱥᱮᱫ ᱞᱮᱫ ᱛᱤᱧᱟ ᱱᱟ? ᱪᱮᱫᱟᱜ ᱵᱟᱯᱮ ᱮᱥᱮᱫ ᱞᱮᱫ ᱛᱤᱧᱟ ᱱᱟ? ᱠᱚᱲᱟᱢ ᱨᱮ ᱛᱷᱟᱭᱚ ᱠᱤᱫᱤᱧᱟ᱾ ᱤᱧ ᱞᱟᱡ, ᱞᱟᱡ, ᱞᱟᱡ᱾ ᱮᱨᱟ, ᱚᱠᱚᱭ ᱵᱷᱩᱜᱟᱹᱜ ᱟᱠᱟᱫ ᱚᱱᱟ ᱩᱱᱟᱹᱜ ᱢᱟᱨᱟᱝ ᱮ, ᱠᱷᱟᱫᱩ ᱵᱩᱰᱷᱤ! ᱮ, ᱠᱷᱟᱫᱩ ᱵᱩᱰᱷᱤ, ᱡᱟᱹᱥᱛᱤ! ᱜᱚᱜ ᱜᱮᱭᱟᱞᱟᱝ᱾ ᱜᱚᱜ ᱜᱮᱭᱟᱞᱟᱝ᱾ ᱜᱚᱡᱮ ᱜᱤᱭᱟᱹᱧ, ᱜᱚᱡᱮ ᱜᱤᱭᱟᱹᱧ᱾ ᱨᱟᱛᱩ! ᱜᱚᱡᱮ ᱜᱤᱭᱟᱹᱧ᱾ ᱱᱚᱰᱮ ᱤᱠᱲᱩᱢᱚᱜ ᱢᱮ, ᱫᱟᱹᱲ ᱥᱮᱱ ᱠᱟᱛᱮ ᱤᱧ ᱛᱷᱟᱭᱟᱭ ᱠᱟᱱᱟ᱾ ᱚᱠᱟᱨᱮ? ᱱᱚᱰᱮ ᱤᱠᱲᱩᱢᱚᱜ ᱢᱮ᱾ ᱱᱚᱰᱮ ᱤᱠᱲᱩᱢᱚᱜ ᱢᱮ᱾ ᱟᱞᱚᱵᱤᱱ ᱡᱚᱦᱟᱨ ᱵᱟᱲᱟᱭᱟ, ᱡᱚᱦᱟᱨ ᱠᱚ ᱵᱟᱹᱧ ᱠᱷᱚᱡᱚᱜ ᱠᱟᱱᱟ᱾ ᱫᱟᱹᱲ ᱥᱮᱱ ᱠᱟᱛᱮ ᱤᱧ ᱛᱷᱟᱭᱟᱭ ᱠᱟᱱᱟ᱾ ᱚᱠᱟ ᱞᱮᱠᱟᱢ ᱵᱩᱡᱷᱟᱹᱣ ᱫᱟ? ᱨᱟᱛᱩ! ᱦᱮᱸ᱾ ᱨᱟᱛᱩ! ᱜᱚᱡᱮ! बड़े खतरनाक लोग हैं। ᱟᱢ ᱪᱟᱞᱟᱜ ᱢᱮ, ᱤᱧᱤᱧ ᱤᱠᱲᱩᱢᱚᱜ᱾ ᱚᱱᱠᱟ ᱫᱚ ᱤᱧ ᱤᱭᱟᱹᱭ ᱢᱮ, ᱫᱟᱹᱲ ᱦᱤᱡᱩᱜ ᱢᱮ᱾ ᱫᱟᱹᱲ ᱦᱮᱡ ᱠᱟᱛᱮ ᱛᱷᱤᱭᱟᱹᱭ ᱢᱮ᱾ ᱫᱟᱹᱲ ᱦᱤᱡᱩᱜ ᱢᱮ᱾ ᱪᱮᱫ ᱠᱷᱟᱹᱛᱤᱨ ᱮᱱᱟ? ᱤᱧ ᱡᱟᱶᱟᱭ ᱥᱩᱢᱩᱝ ᱜᱮᱢ ᱫᱳᱥᱮ ᱠᱟᱱ ᱫᱚ᱾ ᱮᱨᱟ, ᱪᱮᱫ ᱠᱷᱟᱹᱛᱤᱨ ᱟᱫᱚ ᱵᱟᱝ ᱥᱮ ᱩᱱᱟᱹᱜ ᱥᱮᱫᱟᱭ ᱨᱮ ᱵᱟᱢ ᱴᱷᱤᱠᱟᱹᱭᱟ, ᱫᱟᱜ ᱠᱚᱛᱮ ᱪᱮ ᱦᱚᱝ ᱦᱚᱝ ᱠᱟᱱ ᱛᱟᱢᱟ? ᱪᱮᱫ ᱞᱮᱠᱟ ᱨᱮ ᱵᱟᱝ ᱩᱱᱟᱹᱜ ᱵᱟᱨᱟᱴ ᱵᱟᱨᱟᱴ ᱫᱟᱜ ᱠᱮᱜᱼᱟ ᱛᱟᱨᱟᱨᱟ? ᱟᱢ ᱥᱩᱰᱟᱹᱝ ᱢᱟᱹᱭᱡᱟᱹ ᱫᱚᱢ ᱚᱱᱠᱟᱱ ᱜᱮᱭᱟ᱾ ᱟᱢ ᱢᱟᱹᱭᱡᱟᱹ ᱥᱟᱶ ᱫᱚ ᱪᱤᱞᱤ ᱦᱚᱸ ᱵᱟᱠᱚ ᱫᱟᱲᱮᱭᱟᱜᱼᱟ, ᱵᱩᱡᱷᱟᱹᱣ ᱠᱮᱜᱼᱟᱢ? ᱦᱳᱭ, ᱤᱧ ᱫᱚ ᱟᱹᱰᱤ ᱵᱮᱥᱤ ᱜᱮ᱾ ᱦᱳᱭ, ᱤᱧᱟᱹᱜ ᱫᱚ ᱱᱟ ᱵᱟᱠᱚ ᱵᱩᱡᱷᱟᱹᱣ ᱫᱟᱲᱮᱭᱟᱜᱼᱟ᱾ ᱤᱧᱟᱹᱜ ᱟᱲᱮ बड़े खतरनाक लोग हैं।